धर्म विरोधी भारत सरकार होश में आओ। होश में आओ, होश में आओ। ᱟᱫᱚ ᱥᱟᱨᱱᱟ ᱠᱳᱰ ᱞᱟᱜᱩ ᱠᱟᱨᱚ᱾ ᱞᱟᱜᱩ ᱠᱟᱨᱚ, ᱞᱟᱜᱩ ᱠᱟᱨᱚ᱾ ᱟᱨᱮ ᱥᱟᱨᱱᱟ ᱫᱷᱚᱨᱢ ᱠᱳᱰ ᱱᱤᱭᱮ ᱪᱷᱤᱱᱤᱢᱤᱱᱤ ᱠᱷᱮᱞᱟ ᱦᱚᱪᱪᱷᱮ কেন, ভারত সরকার জবাব দাও। জবাব দাও, জবাব। জবাব তোমায় দিতে হবে। দিতে হবে, দিতে হবে। জবাব তোমায় দিতে হবে। দিতে হবে, দিতে হবে। ᱛᱮᱦᱮᱧ ᱫᱚ ᱦᱩᱞ ᱢᱟᱦᱟ ᱠᱟᱱᱟ᱾ आज क्रांति दिवस है। भारत देश में अंग्रेज आए, लेकिन अंग्रेजों के खिलाफ केवल और केवल आदिवासियों ने बगावत किया, विरोध किया, विद्रोह किया, क्रांति किया। और सबसे पहला जन क्रांति 30 जून 1855 को प्रारंभ हुआ और आज 30 जून 2023 है। ᱛᱮᱦᱮᱧᱟᱜ ᱱᱚᱣᱟ ᱠᱨᱟᱱᱛᱤ ᱫᱤᱵᱚᱥ ᱦᱩᱞ ᱢᱟᱦᱟ ᱨᱮ ᱟᱵᱚ ᱪᱮᱫ ᱞᱟᱹᱜᱤᱫ ᱵᱚ ᱡᱟᱣᱨᱟ ᱟᱠᱟᱱᱟ? ᱪᱮᱫ ᱟᱵᱚᱣᱟᱜ ᱤᱪᱪᱷᱟ ᱢᱮᱱᱟᱜᱼᱟ? ᱪᱮᱫ ᱟᱵᱚ ᱦᱟᱛᱟᱣ ᱥᱟᱱᱟᱭᱮᱫ ᱵᱚᱱ? ᱚᱱᱟ ᱫᱚ ᱠᱟᱱᱟ ᱥᱟᱨᱱᱟ ᱫᱷᱚᱨᱚᱢ ᱠᱳᱰ᱾ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱟᱨ ᱚᱱᱠᱟᱜᱮ ᱟᱵᱚᱣᱟᱜ ᱢᱟᱨᱟᱝ ᱵᱩᱨᱩ ᱡᱟᱦᱟᱸ ᱠᱚ ᱨᱮᱡ ᱟᱠᱟᱫ ᱵᱚᱣᱟ, ᱟᱨ ᱟᱵᱚᱨᱤᱱ ᱥᱟᱱᱟᱢ ᱦᱚᱲ ᱟᱥᱟᱢ ᱟᱱᱰᱟᱢᱟᱱ ᱨᱮ ST ᱨᱮᱭᱟᱜ ᱡᱟᱹᱛᱤ ᱡᱩᱲᱩ ᱠᱚ ᱧᱟᱢ ᱢᱟ, ᱟᱨ ᱡᱟᱦᱟᱸᱭ ᱱᱟᱠᱞᱤ ᱟᱹᱫᱤᱵᱟᱹᱥᱤ ᱠᱚ ᱟᱹᱫᱤᱵᱟᱹᱥᱤ ᱵᱮᱱᱟᱜ ᱥᱟᱱᱟᱭᱮᱫ ᱠᱚᱣᱟ, ᱩᱱᱠᱩ ᱵᱚ ᱫᱟᱨᱟᱢ ᱫᱟᱜ ᱫᱟᱲᱮᱭᱟᱠᱚ ᱢᱟ᱾ ᱡᱮᱭᱥᱮ ᱡᱷᱟᱲᱠᱷᱚᱸᱰ, ᱵᱟᱝᱜᱟᱞ, ᱩᱲᱤᱥᱥᱟ ᱠᱚᱨᱮ ᱠᱩᱬᱵᱤ ᱢᱟᱦᱛᱚ ᱠᱚ᱾ ᱟᱨ ᱚᱱᱠᱟᱜᱮ ᱟᱵᱚᱣᱟᱜ ᱢᱤᱫᱴᱟᱝ ᱰᱤᱢᱟᱱᱰ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱦᱩᱭᱩᱜ ᱢᱟ᱾ ᱟᱨ ᱡᱷᱟᱲᱠᱷᱚᱸᱰ ᱫᱤᱥᱚᱢ ᱫᱚ ᱟᱵᱚᱣᱟᱜ ᱜᱟᱲ ᱠᱟᱱᱟ, ᱚᱱᱟ ᱜᱟᱲ ᱵᱚ ᱵᱟᱧᱪᱟᱣ ᱨᱩᱣᱟᱹᱲ ᱢᱟ᱾ ᱛᱚ ᱱᱚᱣᱟ ᱠᱚ ᱥᱟᱞᱠᱷᱟᱱ ᱢᱩᱨᱢᱩ ᱟᱹᱭᱩᱨ ᱛᱮ, ᱟᱹᱫᱤᱵᱟᱹᱥᱤ ᱥᱮᱸᱜᱮᱞ ᱚᱵᱷᱤᱭᱟᱱᱟᱜ ᱜᱚᱲᱚ ᱛᱮ, ᱟᱯᱮ ᱠᱚᱣᱟᱜ ᱜᱚᱲᱚ ᱛᱮ ᱟᱵᱚ ᱥᱚᱯᱷᱚᱞ ᱨᱮᱭᱟᱜ ᱢᱤᱫᱴᱟᱝ ᱠᱩᱠᱢᱩ ᱵᱚ ᱧᱮᱞᱮᱜᱼᱟ᱾ ᱟᱫᱚ ᱤᱧᱟᱹᱜ ᱠᱟᱛᱷᱟ ᱠᱟᱹᱴᱤᱡ ᱱᱟᱦᱟᱜ ᱜᱟᱹᱦᱤᱨ ᱛᱮ ᱵᱮᱥ ᱛᱮ ᱟᱸᱡᱚᱢ ᱯᱮ ᱛᱟᱵᱚ᱾ ᱱᱚᱜᱼᱚᱭ ᱡᱮ ᱟᱵᱚ ᱵᱚ ᱢᱮᱱ ᱟᱠᱟᱜᱼᱟ, 2023 में हर हाल में करो या मरो की तर्ज पर सरना धर्म कोड को लेना है। चूंकि 2024 में चुनाव आएगा, तो चुनाव लड़ने वालों के सामने वोट का मामला है। तो हम भारत के आदिवासी यदि ठान लेंगे कि हम हर हाल में 2023 में भारत के आदिवासियों के लिए, जो प्रकृति पूजक हैं, मूर्ति पूजक नहीं हैं, जो हिंदू, मुसलमान, ईसाई आदि नहीं हैं, उनको सरना धर्म कोड अर्थात प्रकृति धर्म कोड देना होगा, तो हमको मिलेगा। तो इसके लिए हम लोग को एक बड़ी एकता बनाना होगा। ᱢᱟᱨᱟᱝ ᱡᱩᱢᱤᱫ ᱵᱮᱱᱟᱣ ᱦᱩᱭᱩᱜᱼᱟ᱾ ᱟᱨ ᱢᱟᱨᱟᱝ ᱟᱱᱫᱳᱞᱚᱱ, बड़ी आंदोलन भी खड़ा करना होगा। तो इसके लिए हम लोग को भारत के सभी राज्यों में जहां आदिवासी रहते हैं और जो हिंदू, मुसलमान, ईसाई आदि नहीं हैं, जिनको प्रकृति धर्म, सरना धर्म लेना है, तो उनको जगाना होगा, जोड़ना होगा, एकजुट करना होगा। और उसी क्रम में आज हम लोग कलकत्ता के ब्रिगेड परेड मैदान में जमा हैं, लेकिन उतना आदमी जमा नहीं है जितना हो सकते थे। ᱪᱮᱫᱟᱜ ᱥᱟᱸᱜᱮ ᱦᱚᱲ ᱵᱟᱵᱚ ᱡᱟᱣᱨᱟ ᱫᱟᱲᱮᱭᱟᱫᱟ ᱟᱨ ᱵᱟᱝᱠᱷᱟᱱ ᱵᱟᱵᱚ ᱡᱟᱣᱨᱟ ᱫᱟᱲᱮᱭᱟᱜ ᱠᱟᱱᱟ, ᱚᱱᱟ ᱠᱟᱛᱷᱟ ᱱᱤᱛ ᱟᱯᱮ ᱛᱷᱚᱲᱟᱧ ᱵᱩᱡᱷᱟᱹᱣ ᱯᱮᱭᱟ, ᱟᱯᱮ ᱵᱩᱡᱷᱟᱹᱣ ᱦᱩᱭᱩᱜᱼᱟ᱾ ᱠᱟᱨᱚᱱ ᱡᱟᱦᱟᱸ ᱛᱤᱱᱟᱹᱜ ᱜᱮ ᱦᱚᱲ ᱯᱮ ᱦᱮᱡ ᱟᱠᱟᱱᱟ, ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ ᱟᱵᱚ ᱜᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱵᱚ ᱵᱟᱧᱪᱟᱣ ᱫᱟᱲᱮᱭᱟᱠᱚᱣᱟ, ᱮᱴᱟᱜ ᱠᱚᱫᱚ ᱵᱟᱠᱚ ᱵᱟᱧᱪᱟᱣ ᱫᱟᱲᱮᱭᱟᱠᱚᱣᱟ᱾ ᱚᱱᱟ ᱨᱮᱭᱟᱜ ᱠᱟᱨᱚᱱ ᱱᱤᱛ ᱟᱯᱮᱧ ᱵᱩᱡᱷᱟᱹᱣ ᱯᱮᱭᱟ᱾ ᱟᱨ ᱚᱱᱟ ᱞᱟᱹᱜᱤᱫ ᱛᱮ ᱟᱵᱚ ᱪᱮᱫ ᱵᱚ ᱠᱟᱹᱢᱤᱭᱟ, ᱦᱤᱡᱩᱜ ᱠᱟᱱ 6 ᱢᱟᱹᱦᱱᱟᱹ ᱟᱵᱚ ᱴᱷᱮᱱ ᱥᱟᱨᱮᱡ ᱢᱮᱱᱟᱜᱼᱟ 2023 ᱨᱮᱭᱟᱜ, ᱚᱱᱟ ᱨᱮᱭᱟᱜ ᱠᱟᱨᱡᱚᱠᱨᱚᱢ ᱦᱚᱸ ᱱᱤᱛ ᱮᱦᱚᱵ ᱨᱤᱧ ᱞᱟᱹᱭ ᱟᱯᱮ ᱠᱟᱱᱟ᱾ ᱠᱟᱨᱚᱱ ᱟᱯᱮ ᱠᱚᱜᱮ, ᱟᱵᱚ ᱠᱚᱜᱮ ᱱᱚᱣᱟ ᱠᱟᱹᱢᱤ ᱠᱟᱹᱢᱤ ᱦᱩᱭᱩᱜᱼᱟ᱾ ᱯᱟᱹᱦᱤᱞᱟ ᱠᱟᱹᱢᱤ ᱫᱚ ᱱᱚᱣᱟ ᱠᱟᱱᱟ ᱡᱮ ᱡᱩᱞᱟᱭ ᱟᱨ ᱟᱜᱚᱥᱴ ᱢᱟᱹᱦᱱᱟᱹ ᱨᱮ ᱟᱵᱚ ᱵᱷᱟᱨᱚᱛ ᱨᱮᱭᱟᱜ 400 ᱵᱞᱚᱠ ᱨᱮ ᱠᱚᱢ ᱥᱮ ᱠᱚᱢ ᱯᱨᱚᱛᱮᱠ ᱵᱞᱚᱠ ᱨᱮᱭᱟᱜ ᱯᱟᱸᱪ ᱥᱟᱱᱛᱟᱲ ᱪᱮ ᱟᱹᱫᱤᱵᱟᱹᱥᱤ ᱟᱹᱛᱩ ᱵᱚ ᱵᱮᱨᱮᱫᱟ᱾ ᱟᱵᱚ ᱵᱷᱟᱨᱚᱛ ᱨᱮᱭᱟᱜ ᱥᱟᱱᱟᱢ ᱟᱹᱫᱤᱵᱟᱹᱥᱤ ᱟᱹᱛᱩ ᱫᱚ ᱜᱚᱡ ᱜᱮᱭᱟ, ᱦᱚᱲ ᱦᱚᱸᱠᱚ ᱜᱚᱡ ᱜᱮᱭᱟ, ᱟᱹᱫᱤᱵᱟᱹᱥᱤ ᱦᱚᱸᱠᱚ ᱜᱚᱡ ᱜᱮᱭᱟ᱾ ᱪᱮᱫᱟᱜ ᱠᱚ ᱜᱚᱡ ᱜᱮᱭᱟ, ᱚᱱᱟ ᱨᱮᱭᱟᱜ ᱛᱷᱚᱲᱟ ᱯᱨᱚᱢᱟᱱᱤᱧ ᱞᱟᱹᱭ ᱟᱯᱮ ᱠᱟᱱᱟ᱾ ᱚᱠᱟ ᱟᱹᱛᱩ ᱨᱤᱱ ᱦᱚᱸ ᱟᱹᱫᱤᱵᱟᱹᱥᱤ ᱪᱮ ᱥᱟᱱᱛᱟᱞ ᱥᱟᱨᱱᱟ ᱫᱷᱚᱨᱚᱢ ᱠᱳᱰ ᱪᱮᱫᱟᱜ ᱥᱚᱨᱠᱟᱨ ᱵᱟᱭ ᱮᱢᱟ ᱠᱚ ᱠᱟᱱᱟ, ᱱᱚᱣᱟ ᱞᱟᱹᱜᱤᱫ ᱱᱤᱛ ᱦᱟᱹᱵᱤᱡ ᱵᱟᱠᱚ ᱜᱟᱞᱢᱟᱨᱟᱣ ᱟᱠᱟᱫᱼᱟ᱾ ᱪᱮᱫᱟᱜ ᱥᱟᱱᱛᱟᱞᱤ ᱯᱟᱹᱨᱥᱤ 8 ᱥᱤᱰᱩᱞ ᱨᱮ ᱟᱸᱜᱚᱪ ᱟᱠᱟᱱᱟ, ᱡᱷᱟᱲᱠᱷᱚᱸᱰ ᱨᱟᱡᱽ ᱨᱮ ᱯᱨᱚᱛᱷᱚᱢ ᱨᱟᱡᱽ ᱵᱷᱟᱥᱟ ᱪᱮᱫᱟᱜ ᱵᱟᱭ ᱵᱮᱱᱟᱜ ᱠᱟᱱᱟ, ᱱᱚᱣᱟ ᱨᱮᱭᱟᱜ ᱚᱠᱟ ᱟᱹᱛᱩ ᱨᱮᱦᱚᱸ ᱵᱟᱠᱚ ᱜᱟᱞᱢᱟᱨᱟᱣ ᱟᱠᱟᱫᱼᱟ᱾ ᱢᱟᱨᱟᱝ ᱵᱩᱨᱩ ᱠᱚ ᱨᱮᱡ ᱠᱮᱫ ᱠᱚᱣᱟ, ᱦᱮᱢᱟᱱᱛ ᱥᱚᱨᱮᱱᱮ ᱟᱹᱠᱷᱨᱤᱧ ᱠᱮᱫᱮᱭᱟ, ᱚᱱᱟ ᱨᱮᱭᱟᱜ ᱦᱚᱸ ᱵᱟᱠᱚ ᱜᱟᱞᱢᱟᱨᱟᱣ ᱟᱠᱟᱫᱼᱟ᱾ ᱠᱩᱲᱵᱤ ᱢᱟᱦᱛᱚ ᱠᱚ ᱟᱹᱫᱤᱵᱟᱹᱥᱤ ᱥᱟᱱᱟᱭᱮᱫ ᱠᱚᱣᱟ, ᱪᱮᱫ ᱞᱮᱠᱟᱛᱮ ᱵᱟᱵᱚ ᱟᱹᱫᱤᱵᱟᱹᱥᱤ ᱦᱚᱪᱚ ᱟᱠᱚᱣᱟ, ᱚᱴᱠᱟᱣ ᱠᱚᱣᱟ ᱵᱚ, ᱚᱱᱟ ᱨᱮᱭᱟᱜ ᱦᱚᱸ ᱵᱟᱠᱚ ᱜᱟᱞᱢᱟᱨᱟᱣ ᱟᱠᱟᱫ᱾ ᱟᱹᱛᱩ ᱟᱹᱛᱩ ᱨᱮ ᱚᱞᱚᱜ ᱯᱟᱲᱦᱟᱜ ᱜᱤᱫᱽᱨᱟᱹ ᱠᱚ ᱥᱮᱭᱟᱜ ᱠᱟᱱᱟ, ᱱᱚᱠᱨᱤ ᱵᱟᱠᱚ ᱧᱟᱢᱮᱜᱼᱟ, ᱚᱱᱟ ᱨᱮᱭᱟᱜ ᱜᱟᱞᱢᱟᱨᱟᱣ ᱦᱚᱸ ᱚᱠᱟ ᱥᱟᱱᱛᱟᱲ ᱟᱹᱛᱩ ᱨᱮ ᱵᱟᱭ ᱦᱩᱭ ᱟᱠᱟᱱᱟ᱾ ᱱᱚᱣᱟ ᱨᱮᱭᱟᱜ ᱢᱟᱱᱮ ᱫᱚ ᱪᱮᱫ ᱠᱟᱱᱟ? ᱥᱟᱱᱛᱟᱲ ᱟᱹᱛᱩ ᱨᱤᱱ ᱟᱹᱫᱤᱵᱟᱹᱥᱤ ᱫᱚ ᱱᱟ ᱫᱷᱚᱨᱚᱢ ᱠᱚ ᱠᱷᱚᱡᱚᱜ ᱠᱟᱱᱟ, ᱱᱟ ᱵᱷᱟᱥᱟ, ᱱᱟ ᱦᱟᱥᱟ, ᱱᱟ ᱱᱚᱠᱨᱤ, ᱱᱟ ᱠᱩᱲᱵᱤ ᱠᱷᱚᱡ ᱵᱟᱧᱪᱟᱜ ᱨᱮᱭᱟᱜ ᱤᱪᱪᱷᱟ, ᱪᱮᱫ ᱨᱮᱭᱟᱜ ᱤᱪᱪᱷᱟ ᱦᱚᱸ ᱵᱟᱹᱱᱩᱜᱼᱟ᱾ ᱡᱮᱛᱮ ᱥᱟᱱᱛᱟᱲ ᱟᱹᱛᱩ ᱨᱤᱱ ᱦᱚᱲ ᱫᱚ ᱦᱟᱺᱰᱤ ᱨᱮᱭᱟᱜ ᱛᱮᱛᱟᱝ ᱢᱮᱱᱟᱜᱼᱟ᱾ ᱛᱚ ᱱᱚᱰᱮ ᱜᱮ ᱦᱩᱱᱟᱹᱝ 100 ᱟᱹᱛᱩ ᱨᱤᱱ ᱥᱟᱱᱛᱟᱲ ᱠᱚ ᱦᱮᱡ ᱠᱚᱜᱼᱟ ᱥᱮ 1 ᱞᱟᱠᱷ ᱦᱚᱲ ᱠᱚ ᱦᱩᱭ ᱠᱚᱜᱼᱟ᱾ ᱯᱨᱚᱛᱮᱠ ᱥᱟᱱᱛᱟᱲ ᱟᱹᱛᱩ ᱨᱮ 1000 ᱦᱚᱲ ᱢᱮᱱᱟᱜ ᱠᱚᱣᱟ, ᱠᱚᱲᱟ ᱠᱩᱲᱤ, ᱦᱟᱲᱟᱢ ᱵᱩᱰᱷᱤ, ᱜᱤᱫᱽᱨᱟᱹ ᱯᱤᱫᱽᱨᱟᱹ᱾ 100 ᱟᱹᱛᱩ ᱨᱤᱱ ᱦᱚᱲ ᱜᱮ ᱱᱚᱰᱮ ᱵᱟᱵᱚ ᱥᱟᱦᱚᱵ ᱠᱚᱜᱼᱟ ᱦᱩᱱᱟᱹᱝ᱾ ᱟᱫᱚ ᱤᱧᱟᱹᱜ ᱞᱟᱹᱭ ᱨᱮᱭᱟᱜ ᱫᱚ, ᱛᱮᱦᱮᱧ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱜᱚᱡ ᱫᱟᱨᱮ ᱨᱮ ᱫᱟᱜ ᱮ ᱫᱩᱞᱮᱜᱼᱟ᱾ ᱟᱹᱫᱤᱵᱟᱹᱥᱤ ᱥᱚᱢᱟᱡᱽ, ᱥᱟᱱᱛᱟᱲ, ᱢᱩᱱᱰᱟ, ᱩᱨᱟᱣ, ᱠᱷᱟᱲᱭᱟ, ᱵᱷᱩᱢᱤᱡ, ᱱᱩᱠᱩ ᱦᱚ ᱟᱹᱫᱤᱵᱟᱹᱥᱤ, ᱱᱩᱠᱩ ᱡᱮᱛᱮ ᱜᱚᱡ ᱜᱮᱭᱟ ᱠᱚ᱾ ᱚᱠᱟ ᱟᱹᱛᱩ ᱨᱮᱦᱚᱸ ᱱᱚᱣᱟ ᱨᱮᱭᱟᱜ ᱜᱟᱞᱢᱟᱨᱟᱣ ᱵᱟᱭ ᱪᱟᱞᱟᱜ ᱠᱟᱱᱟ᱾ ᱛᱚ ᱱᱚᱜᱼᱚ ᱱᱚᱣᱟ ᱠᱟᱛᱷᱟ ᱯᱮ ᱵᱩᱡᱷᱟᱹᱣ ᱯᱮ᱾ ᱟᱨ ᱡᱮᱛᱮ ᱟᱹᱛᱩ ᱨᱮᱜᱮ, ᱥᱟᱱᱛᱟᱲ ᱟᱹᱛᱩ ᱨᱮ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱠᱚ ᱢᱮᱱᱟᱜ ᱠᱚᱣᱟ᱾ ᱚᱠᱟ ᱟᱹᱛᱩ ᱨᱮᱦᱚᱸ ᱱᱩᱠᱩ ᱵᱟᱠᱚ ᱜᱟᱞᱢᱟᱨᱟᱣ ᱠᱮᱜᱼᱟ ᱱᱤᱛ ᱦᱟᱹᱵᱤᱡ ᱡᱮ ᱫᱮᱞᱟ ᱵᱚᱱ ᱵᱷᱟᱨᱚᱛ ᱫᱤᱥᱚᱢ ᱨᱮᱱ ᱡᱮᱛᱮ ᱡᱟᱹᱛᱤ ᱨᱤᱱ ᱦᱚᱲ ᱫᱷᱚᱨᱚᱢ ᱡᱩᱲᱩ ᱠᱚ ᱦᱟᱛᱟᱣᱟᱱᱟ᱾ ᱫᱷᱚᱨᱚᱢ ᱡᱩᱲᱩ ᱡᱩᱫᱤ ᱵᱟᱵᱚᱱ ᱧᱟᱢᱟ, ᱡᱚᱵᱚᱨ ᱡᱚᱥᱛᱤ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱣ ᱠᱚᱣᱟ᱾ ᱟᱵᱚᱨᱤᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱟᱨ ᱟᱵᱚᱣᱟᱜ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱡᱮᱛᱮᱭᱟᱜ ᱵᱚᱫᱚᱞᱚᱜᱼᱟ᱾ ᱟᱵᱚᱣᱟᱜ ᱧᱩᱛᱩᱢ, ᱵᱷᱟᱥᱟ, ᱥᱚᱝᱥᱠᱨᱤᱛᱤ ᱡᱮᱛᱮᱭᱟᱜ ᱪᱟᱵᱟᱜᱼᱟ᱾ ᱟᱹᱛᱩ ᱟᱹᱛᱩ ᱨᱮ ᱡᱟᱦᱮᱨ ᱛᱷᱟᱱ, ᱢᱟᱹᱡᱷᱤ ᱛᱷᱟᱱ ᱠᱚ ᱪᱟᱵᱟᱜᱼᱟ, ᱚᱸᱰᱮ ᱜᱤᱨᱡᱟᱹ ᱵᱮᱱᱟᱜᱼᱟ᱾ ᱟᱨ ᱟᱹᱛᱩ ᱟᱹᱛᱩ ᱨᱮ ᱢᱟᱹᱡᱷᱤ ᱦᱟᱲᱟᱢ ᱠᱚ, ᱡᱚᱜᱽ ᱢᱟᱹᱡᱷᱤ ᱠᱚ, ᱱᱟᱭᱠᱮ ᱠᱚᱠᱚ ᱛᱷᱟᱹᱭᱟᱹ ᱛᱩᱫ ᱠᱚᱣᱟ᱾ ᱠᱟᱨᱚᱱ ᱚᱸᱰᱮ ᱫᱷᱚᱨᱚᱢ ᱜᱮ ᱵᱟᱭ ᱥᱟᱨᱮᱡᱚᱜᱼᱟ, ᱛᱚ ᱚᱠᱚᱭ ᱞᱟᱹᱜᱤᱫ ᱢᱟᱹᱡᱷᱤ ᱦᱟᱲᱟᱢ, ᱡᱚᱜᱽ ᱢᱟᱹᱡᱷᱤ ᱟᱨ ᱱᱟᱭᱠᱮ ᱫᱚ? ᱛᱚ ᱱᱚᱣᱟ ᱠᱚ ᱢᱟᱹᱡᱷᱤ ᱦᱟᱲᱟᱢ ᱠᱚ ᱵᱟᱠᱚ ᱵᱤᱪᱟᱹᱨ ᱫᱟᱲᱮᱭᱟᱜᱼᱟ᱾ ᱱᱤᱛ ᱦᱟᱹᱵᱤᱡ ᱚᱠᱟ ᱟᱹᱛᱩ ᱨᱮᱱ ᱦᱚᱸ ᱵᱟᱠᱚ ᱵᱤᱪᱟᱹᱨ ᱟᱠᱟᱫᱟ᱾ ᱛᱮᱥᱟᱨ, ᱚᱱᱠᱟᱜᱮ ᱟᱹᱛᱩ ᱟᱹᱛᱩ ᱨᱮ ᱮᱠᱮᱱ ᱵᱩᱞ ᱢᱟᱛᱟᱞ ᱢᱩᱨᱩᱠ ᱫᱚ ᱵᱟᱹᱱᱩᱜ ᱠᱚᱣᱟ᱾ ᱚᱞᱚᱜ ᱯᱟᱲᱦᱟᱜ ᱠᱚᱲᱟ ᱠᱩᱲᱤ ᱦᱚᱸ ᱯᱮᱨᱮᱡ ᱢᱮᱱᱟᱜ ᱠᱚᱣᱟ, ᱞᱟᱠᱷ ᱞᱟᱠᱷ ᱥᱴᱩᱰᱮᱱᱴ ᱟᱵᱚᱨᱮᱱ᱾ ᱪᱟᱹᱠᱨᱤ ᱡᱤᱵᱤ ᱦᱚᱸ ᱢᱮᱱᱟᱜ ᱠᱚᱣᱟ, ᱰᱟᱠᱛᱚᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ ᱦᱚᱸ ᱢᱮᱱᱟᱜ ᱠᱚᱣᱟ᱾ ᱪᱤᱞᱤ ᱦᱚᱸ ᱟᱹᱫᱤᱵᱟᱹᱥᱤ ᱥᱚᱢᱟᱡᱽ ᱵᱚ ᱵᱟᱧᱪᱟᱣᱟ᱾ ᱟᱨ ᱥᱚᱢᱟᱡᱽ ᱪᱮᱫ ᱞᱮᱠᱟᱨᱮ ᱵᱟᱧᱪᱟᱜᱼᱟ? ᱥᱚᱢᱟᱡᱟᱜ ᱡᱩᱫᱤ ᱦᱟᱥᱟ ᱨᱮᱡᱚᱜᱼᱟ, ᱵᱷᱟᱥᱟ ᱨᱮᱡᱚᱜᱼᱟ, ᱡᱟᱹᱛᱤ ᱡᱩᱲᱩ ᱨᱮᱡᱚᱜᱼᱟ, ᱫᱷᱚᱨᱚᱢ ᱨᱮᱡᱚᱜᱼᱟ, ᱪᱟᱹᱠᱨᱤ ᱨᱮᱡᱚᱜᱼᱟ ᱟᱨ ᱢᱟᱨᱟᱝ ᱵᱩᱨᱩᱭ ᱨᱮᱡᱚᱜᱼᱟ, ᱤᱱᱟᱹᱠᱷᱟᱱ ᱥᱚᱢᱟᱡᱽ ᱢᱟ ᱜᱩᱡᱩᱜᱼᱟ᱾ ᱛᱚ ᱟᱵᱚᱣᱟᱜ ᱥᱚᱢᱟᱡᱽ ᱫᱚ ᱜᱚᱡ ᱴᱷᱤᱠ ᱟᱠᱟᱱᱟ᱾ ᱱᱚᱣᱟ ᱜᱚᱡ ᱥᱚᱢᱟᱡᱽ ᱵᱟᱧᱪᱟᱣ ᱨᱮ ᱤᱧ ᱥᱟᱞᱠᱷᱟᱱ ᱢᱩᱨᱢᱩᱧ ᱞᱟᱜᱟᱣ ᱟᱠᱟᱱᱟ᱾ ᱟᱨ ᱟᱯᱮ ᱠᱚ ᱛᱤᱱᱟᱹᱜ ᱜᱟᱱ ᱦᱚᱲ ᱯᱮ ᱜᱚᱲᱚᱣᱟᱹᱧ ᱠᱟᱱᱟ, ᱟᱫᱚ ᱤᱧ ᱫᱚ ᱟᱯᱮᱧ ᱥᱟᱨᱦᱟᱣ ᱯᱮ ᱠᱟᱱᱟ ᱡᱮ ᱠᱚᱢ ᱥᱮ ᱠᱚᱢ ᱤᱧ ᱪᱮᱛᱟᱱ ᱨᱮ ᱟᱯᱮᱭᱟᱜ ᱵᱤᱥᱣᱟᱥ ᱢᱮᱱᱟᱜᱼᱟ᱾ ᱞᱮᱠᱤᱱ ᱥᱟᱸᱜᱮ ᱦᱚᱲᱟᱜ ᱫᱚ ᱚᱠᱚᱭ ᱪᱮᱛᱟᱱ ᱨᱮᱦᱚᱸ ᱵᱤᱥᱣᱟᱥ ᱵᱟᱹᱱᱩᱜ᱾ ᱟᱯᱮ ᱱᱚᱝᱠᱟ ᱩᱭᱦᱟᱹᱨ ᱯᱮ ᱡᱮ ᱠᱚᱢ ᱦᱚᱲ ᱜᱮ ᱪᱮᱫᱟᱜ ᱱᱚᱣᱟ ᱠᱟᱹᱢᱤ ᱨᱮ ᱢᱮᱱᱟᱜ ᱠᱚᱣᱟ, ᱥᱟᱸᱜᱮ ᱦᱚᱲ ᱪᱮᱫᱟᱜ ᱱᱚᱣᱟ ᱠᱟᱹᱢᱤ ᱨᱮ ᱵᱟᱹᱱᱩᱜ ᱠᱚᱣᱟ᱾ ᱚᱱᱟ ᱨᱮᱭᱟᱜ ᱦᱚᱸ ᱢᱮᱛᱷᱟᱢᱮᱴᱤᱠᱟᱞ ᱯᱷᱚᱨᱢᱩᱞᱟ ᱛᱷᱚᱲᱟᱧ ᱵᱩᱡᱷᱟᱹᱣ ᱯᱮᱭᱟ᱾ ᱟᱯᱮ ᱡᱟᱦᱟᱸ ᱛᱤᱱᱟᱹᱜ ᱯᱮ ᱦᱮᱡ ᱟᱠᱟᱱᱟ, ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ ᱟᱯᱮ ᱪᱮᱛᱟᱱ ᱨᱮ, ᱡᱮ ᱟᱯᱮ ᱟᱨ ᱤᱧ ᱟᱵᱚ ᱢᱮᱥᱟ ᱠᱟᱛᱮ ᱱᱚᱣᱟ ᱵᱚ ᱡᱤᱛᱠᱟᱹᱨ ᱫᱟᱲᱮᱭᱟᱜᱼᱟ᱾ 2-3 ᱢᱟᱹᱦᱱᱟᱹ ᱨᱮᱵᱚ ᱡᱤᱛᱠᱟᱹᱨ ᱫᱟᱲᱮᱭᱟᱜᱼᱟ᱾ ᱟᱨ 2-3 ᱢᱟᱹᱦᱱᱟᱹ ᱨᱮ ᱡᱤᱛᱠᱟᱹᱨ ᱨᱮᱭᱟᱜ ᱛᱮᱦᱮᱧ ᱯᱷᱚᱨᱢᱩᱞᱟᱧ ᱮᱢᱟ ᱯᱮ ᱞᱟᱹᱜᱤᱫ᱾ ᱤᱧ ᱫᱚ ᱵᱷᱟᱥᱚᱱ ᱮᱢᱚᱜ ᱫᱚ ᱵᱟᱹᱧ ᱦᱮᱡ ᱟᱠᱟᱱᱟ, ᱟᱯᱮ ᱡᱤᱣᱤᱫ ᱨᱩᱣᱟᱹᱲ ᱯᱮ ᱞᱟᱹᱜᱤᱫ ᱤᱧ ᱦᱮᱡ ᱟᱠᱟᱱᱟ, ᱟᱯᱮ ᱜᱩᱡᱩᱜ ᱠᱷᱚᱱ ᱵᱟᱧᱪᱟᱜ ᱞᱟᱹᱜᱤᱫ ᱤᱧ ᱦᱮᱡ ᱟᱠᱟᱱᱟ᱾ ᱟᱨ ᱟᱵᱚ ᱱᱚᱣᱟ ᱵᱚ ᱡᱤᱛᱠᱟᱹᱨ ᱫᱟᱲᱮᱭᱟᱜᱼᱟ᱾ ᱟᱫᱚ ᱟᱵᱚᱣᱟᱜ ᱥᱚᱢᱟᱡᱽ ᱨᱮᱫᱚ ᱩᱭᱦᱟᱹᱨ ᱯᱮ, ᱡᱩᱫᱤ 100 ᱦᱚᱲ ᱢᱮᱱᱟᱜ ᱠᱚᱣᱟ, 100 ᱟᱫᱢᱤ ᱢᱮᱱᱟᱜ ᱠᱚᱣᱟ, ᱛᱚ ᱟᱵᱚ 10% ᱦᱚᱲ ᱫᱚ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱟᱹᱭᱩᱨᱤᱭᱟᱹ ᱠᱟᱹᱢᱤᱭᱟᱹ ᱠᱚᱣᱟᱜ ᱟᱨ ᱥᱚᱢᱚᱨᱛᱷᱚᱠ ᱠᱚᱣᱟᱜ ᱜᱚᱲᱚ ᱛᱮ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱟᱨ ᱢᱟᱨᱟᱝ ᱵᱩᱨᱩ ᱵᱟᱧᱪᱟᱣ ᱠᱟᱹᱢᱤ ᱨᱮ ᱢᱮᱱᱟᱜ ᱠᱚᱣᱟ᱾ ᱵᱟᱹᱠᱤ 10% ᱫᱚ ᱱᱚᱣᱟ ᱜᱚᱜᱚᱡ ᱠᱟᱹᱢᱤ ᱨᱮ ᱢᱮᱱᱟᱜ ᱠᱚᱣᱟ᱾ ᱜᱚᱜᱚᱡ ᱠᱟᱹᱢᱤ ᱨᱮᱦᱚᱸ ᱟᱵᱚᱨᱮᱱ ᱟᱹᱰᱤᱜᱟᱱ ᱱᱮᱛᱟ, ᱟᱹᱰᱤᱜᱟᱱ ᱟᱹᱭᱩᱨᱤᱭᱟᱹ, ᱟᱹᱰᱤᱜᱟᱱ ᱵᱩᱫᱽᱫᱷᱤᱡᱤᱵᱤ, ᱟᱹᱰᱤᱜᱟᱱ ᱨᱟᱡᱽᱱᱤᱛᱤᱠ ᱥᱟᱢᱟᱡᱤᱠ ᱟᱹᱭᱩᱨᱤᱭᱟᱹ ᱠᱟᱹᱢᱤ ᱨᱮ ᱢᱮᱱᱟᱜ ᱠᱚᱣᱟ᱾ ᱡᱮᱭᱥᱮ JMM party Jharkhand ᱨᱮ ᱱᱩᱭ ᱢᱟᱨᱟᱝ ᱵᱩᱨᱩᱭ ᱟᱹᱠᱷᱨᱤᱧ ᱠᱮᱫᱮᱭᱟ, ᱱᱩᱭ ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ, CNT SPT ᱠᱟᱹᱱᱩᱱ ᱠᱤᱱ ᱟᱹᱠᱷᱨᱤᱧ ᱠᱮᱜᱼᱟ᱾ ᱱᱩᱠᱤᱱ ᱥᱟᱱᱛᱟᱞᱤ ᱯᱟᱹᱨᱥᱤ ᱵᱟᱹᱠᱤᱱ ᱠᱩᱥᱤᱭᱟᱜᱼᱟ, ᱚᱞ ᱪᱤᱠᱤ ᱵᱟᱹᱠᱤᱱ ᱠᱩᱥᱤᱭᱟᱜᱼᱟ, ᱵᱟᱝᱞᱟ ᱵᱷᱟᱥᱟ, ᱩᱨᱫᱩ ᱵᱷᱟᱥᱟ ᱠᱚᱠᱤᱱ ᱠᱩᱥᱤᱭᱟᱜᱼᱟ᱾ ᱢᱟᱱᱮ JMM party ᱟᱨ ᱱᱩᱭ ᱨᱤᱱ ᱥᱚᱢᱚᱨᱛᱷᱚᱠ ᱢᱟᱹᱡᱷᱤ ᱯᱟᱨᱜᱟᱱᱟ ᱢᱟᱦᱟᱞ, ᱟᱥᱮᱠᱟ, ᱥᱟᱱᱛᱟᱞᱤ ᱯᱟᱹᱨᱥᱤ ᱚᱱᱚᱞᱤᱭᱟᱹ ᱠᱚ ᱟᱨ ᱪᱤᱞᱤ ᱠᱚ ᱟᱹᱰᱤ ᱜᱟᱱ ᱢᱮᱱᱟᱜ ᱠᱚᱣᱟ᱾ ᱱᱩᱠᱩ ᱠᱚᱫᱚ ᱱᱚᱣᱟ ᱥᱚᱢᱟᱡᱽ ᱜᱚᱜᱚᱡ ᱠᱟᱹᱢᱤ ᱨᱮ ᱢᱮᱱᱟᱜ ᱠᱚᱣᱟ᱾ ᱪᱮᱫᱟᱜ? ᱱᱩᱠᱩᱣᱟᱜ ᱮᱡᱮᱱᱰᱟ ᱨᱮ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱢᱟᱨᱟᱝ ᱵᱩᱨᱩ ᱵᱟᱧᱪᱟᱣ ᱨᱮᱭᱟᱜ ᱠᱟᱹᱢᱤ ᱵᱟᱹᱱᱩᱜᱼᱟ, ᱩᱞᱴᱟᱹ ᱠᱚ ᱠᱟᱹᱢᱤ ᱠᱟᱱᱟ᱾ ᱛᱚ ᱟᱵᱚ 10% ᱤᱧᱟᱹᱜ ᱟᱹᱭᱩᱨ ᱛᱮ ᱵᱷᱟᱨᱚᱛ ᱡᱟᱠᱟᱛ ᱥᱚᱢᱟᱡᱽ ᱵᱟᱧᱪᱟᱣ ᱠᱟᱹᱢᱤ ᱨᱮ ᱢᱮᱱᱟᱜ ᱠᱚᱣᱟ, ᱟᱨ ᱱᱩᱠᱩ 10% ᱥᱚᱢᱟᱡᱽ ᱜᱚᱜᱚᱡ ᱠᱟᱹᱢᱤ ᱨᱮ ᱢᱮᱱᱟᱜ ᱠᱚᱣᱟ, ᱟᱨ ᱛᱟᱞᱟᱨᱮ 80%, 80% ᱫᱚ ᱱᱩᱠᱩ ᱫᱚ ᱪᱟᱦᱟᱵ ᱪᱷᱚ ᱠᱟᱱᱟ᱾ ᱪᱟᱦᱟᱵ ᱪᱷᱚ ᱢᱟᱱᱮ ᱱᱤᱭᱩᱴᱨᱟᱞ᱾ ᱱᱩᱠᱩ ᱫᱚ ᱚᱠᱟ ᱥᱮᱫ ᱦᱟᱺᱰᱤ ᱧᱟᱢᱚᱜ, ᱚᱱᱛᱮ ᱥᱮᱛᱟ ᱥᱩᱠᱨᱤ ᱞᱮᱠᱟ ᱠᱚ ᱥᱮᱱᱚᱜ᱾ ᱱᱚᱣᱟ ᱯᱷᱚᱨᱢᱩᱞᱟ ᱛᱷᱚᱲᱟ ᱵᱩᱡᱷᱟᱹᱣ ᱯᱮ᱾ ᱵᱩᱡᱷᱟᱹᱣ ᱠᱮᱜᱼᱟ ᱯᱮ? ᱛᱟᱹᱞᱤ ᱯᱮ ᱢᱟᱨᱟᱣ᱾ 10% ᱫᱚ ᱵᱟᱧᱪᱟᱣ ᱨᱮ ᱢᱮᱱᱟᱜ ᱠᱚᱣᱟ, ᱟᱨ 10% ᱫᱚ ᱜᱚᱜᱚᱡ ᱠᱟᱹᱢᱤ ᱨᱮ ᱢᱮᱱᱟᱜ ᱠᱚᱣᱟ, ᱟᱨ 80% ᱫᱚ ᱚᱠᱟ ᱥᱮᱫ ᱦᱟᱺᱰᱤ, ᱚᱠᱟ ᱥᱮᱫ ᱰᱟᱝᱨᱟ ᱡᱤᱞ, ᱥᱩᱠᱨᱤ ᱡᱤᱞ, ᱵᱚᱞ ᱮᱱᱮᱡ, ᱯᱟᱛᱟ ᱫᱟᱬᱟᱱ, ᱦᱟᱴ ᱫᱟᱬᱟᱱ, ᱚᱱᱟᱨᱮ ᱢᱮᱱᱟᱜ ᱠᱚᱣᱟ᱾ ᱟᱫᱚ ᱱᱩᱠᱩ 80% ᱦᱚᱲ ᱜᱮ ᱥᱟᱸᱜᱮ ᱟᱹᱛᱩ ᱫᱤᱥᱚᱢ ᱨᱮ ᱢᱮᱱᱟᱜ ᱠᱚᱣᱟ᱾ ᱟᱨ ᱩᱱᱠᱩ ᱫᱚ ᱚᱱᱠᱟ ᱜᱮᱠᱚ ᱯᱟᱹᱨᱠᱟᱹᱣ ᱟᱠᱟᱫ ᱠᱚᱣᱟ, ᱚᱠᱟ ᱥᱮᱫ ᱡᱚᱢ, ᱚᱠᱟ ᱥᱮᱫ ᱡᱤᱞ, ᱚᱠᱟ ᱥᱮᱫ ᱦᱟᱺᱰᱤ, ᱚᱠᱟ ᱥᱮᱫ ᱵᱚᱞ ᱮᱱᱮᱡ, ᱚᱠᱟ ᱥᱮᱫ ᱯᱟᱛᱟ ᱫᱟᱬᱟᱱ, ᱦᱟᱴ ᱫᱟᱬᱟᱱ, ᱰᱨᱟᱢᱟ, ᱚᱨᱠᱮᱥᱴᱨᱟ, ᱚᱱᱛᱮ ᱜᱮ᱾ ᱟᱫᱚ ᱢᱤᱫ ᱞᱮᱠᱟ ᱫᱚ ᱢᱮᱱ ᱵᱟᱹᱲᱤᱡ ᱜᱟᱱᱚᱜ ᱜᱮᱭᱟ ᱡᱮ ᱟᱵᱚ ᱥᱟᱸᱜᱮ ᱥᱟᱱᱛᱟᱲ ᱪᱮ ᱟᱹᱫᱤᱵᱟᱹᱥᱤ ᱫᱚ ᱥᱮᱛᱟ ᱥᱩᱠᱨᱤ ᱞᱮᱠᱟ ᱜᱮ ᱢᱮᱱᱟᱜ ᱠᱚᱣᱟ᱾ ᱢᱮᱱᱟᱜ ᱠᱚᱣᱟ ᱪᱮ ᱵᱟᱝ ᱜᱮ? ᱥᱮᱛᱟ ᱥᱩᱠᱨᱤ ᱢᱟᱱᱮ ᱫᱚ ᱪᱮᱫ? ᱚᱱᱟ ᱦᱚᱸ ᱵᱩᱡᱷᱟᱹᱣ ᱯᱮ᱾ ᱥᱮᱛᱟ ᱟᱨ ᱥᱩᱠᱨᱤ ᱫᱚ ᱫᱷᱚᱨᱚᱢ ᱵᱟᱠᱚ ᱞᱟᱹᱠᱛᱤᱜᱼᱟ, ᱵᱷᱟᱥᱟ ᱦᱚᱸ ᱵᱟᱠᱚ ᱞᱟᱹᱠᱛᱤᱜᱼᱟ, ᱨᱳᱡᱽᱜᱟᱨ ᱦᱚᱸ ᱵᱟᱠᱚ ᱞᱟᱹᱠᱛᱤᱜᱼᱟ, ᱤᱡᱽᱡᱚᱛ ᱦᱚᱸ ᱵᱟᱠᱚ ᱞᱟᱹᱠᱛᱤᱜᱼᱟ, ᱪᱟᱥᱵᱟᱥ ᱦᱚᱸ ᱵᱟᱠᱚ ᱞᱟᱹᱠᱛᱤᱜᱼᱟ, ᱠᱷᱟᱹᱞᱤ ᱡᱚᱢ ᱠᱚ ᱞᱟᱹᱠᱛᱤᱜᱼᱟ᱾ ᱟᱫᱚ ᱟᱵᱚ ᱟᱹᱫᱤᱵᱟᱹᱥᱤ ᱛᱟᱞᱟ ᱨᱮᱦᱚᱸ ᱥᱟᱸᱜᱮ ᱟᱹᱫᱤᱵᱟᱹᱥᱤ ᱢᱟ ᱡᱚᱢ ᱜᱮᱵᱚ ᱠᱷᱚᱡᱽ ᱠᱟᱱᱟ ᱛᱚ᱾ ᱥᱮᱛᱟ ᱫᱚᱢ ᱠᱩᱞᱤᱭᱟ, "ᱟᱢ ᱵᱟᱵᱟᱣᱟᱜ ᱪᱮᱫ ᱧᱩᱛᱩᱢ?" ᱥᱮᱛᱟᱭ ᱞᱟᱹᱭᱟ? ᱵᱟᱭ ᱞᱟᱹᱭ ᱫᱟᱲᱮᱭᱟᱜᱼᱟ᱾ ᱟᱨ ᱥᱮᱛᱟᱢ ᱢᱮᱛᱟᱭᱟ, "ᱟᱢᱟᱜ ᱫᱷᱚᱨᱚᱢ ᱪᱮᱫ, ᱵᱷᱟᱥᱟ ᱪᱮᱫ?" ᱵᱟᱭ ᱞᱟᱹᱭ ᱫᱟᱲᱮᱭᱟᱜᱼᱟ᱾ ᱟᱨᱦᱚᱸ ᱥᱮᱛᱟᱢ ᱢᱮᱛᱟᱭᱟ, "ᱮᱭᱟ ᱥᱮᱛᱟ, ᱪᱮᱫᱟᱜ ᱞᱟᱯᱴᱟ ᱜᱮᱢ ᱫᱟᱬᱟᱱ ᱠᱟᱱᱟ?" ᱤᱱᱟᱹ ᱠᱷᱟᱱ ᱥᱮᱛᱟᱭ ᱢᱮᱱᱟ, "ᱜᱚᱢᱠᱮ, ᱤᱧ ᱫᱚᱧ ᱥᱮᱛᱟ ᱠᱟᱱ ᱫᱚ, ᱚᱱᱟᱛᱮ ᱞᱟᱯᱴᱟ ᱜᱤᱧ ᱫᱟᱬᱟᱱᱟ᱾" ᱟᱫᱚ ᱟᱵᱚ ᱛᱟᱞᱟᱨᱮ ᱤᱧ ᱥᱤᱫᱷᱟᱹ ᱥᱟᱣᱟᱞᱮᱫ ᱠᱚᱣᱟᱹᱧ, ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ, ᱩᱠᱤᱞ ᱠᱚ, ᱪᱟᱹᱠᱨᱤ ᱡᱤᱵᱤ ᱠᱚ, ᱥᱟᱸᱜᱮ ᱥᱴᱩᱰᱮᱱᱴ ᱠᱟᱱᱟ ᱠᱚ᱾ ᱡᱩᱫᱤ ᱥᱮᱛᱟ ᱥᱩᱠᱨᱤ ᱠᱚ ᱵᱟᱝ ᱠᱟᱱᱟ, ᱤᱱᱟᱹ ᱠᱷᱟᱱ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱞᱟᱹᱜᱤᱫ, ᱢᱟᱨᱟᱝ ᱵᱩᱨᱩ ᱵᱟᱧᱪᱟᱣ ᱞᱟᱹᱜᱤᱫ ᱪᱮᱫ ᱠᱚ ᱠᱟᱹᱢᱤ ᱠᱟᱱᱟ, ᱞᱟᱹᱭ ᱢᱟᱠᱚ᱾ ᱡᱟᱦᱟᱸ ᱥᱚᱝᱜᱚᱴᱷᱚᱱ ᱠᱷᱚᱱ ᱜᱮᱠᱚ ᱠᱟᱹᱢᱤ ᱠᱟᱱᱟ, ᱤᱧᱤᱧ ᱥᱟᱨᱦᱟᱣ ᱠᱚᱣᱟ᱾ ᱞᱮᱠᱤᱱ ᱤᱧᱟᱹᱜ ᱵᱟᱰᱟᱭ ᱛᱮ, ᱤᱧ ᱫᱤᱠᱩ ᱥᱚᱝᱵᱟᱫᱤᱠ ᱠᱚᱠᱚ ᱢᱤᱛᱟᱹᱧᱟ, "सर, आप मरे हुए पेड़ में पानी डाल रहे हैं। ये आदिवासी समाज मरा हुआ है, इसमें जितना भी पानी डालिएगा, कुछ नहीं होने वाला। इनको ना धर्म चाहिए, ना भाषा चाहिए, ना हासा, ना नौकरी, ना इज्जत, ना आबादी। इसको केवल हाड़िया दारू चखना चाहिए, नाचना गाना चाहिए।" ᱟᱫᱚ ᱱᱚᱜᱼᱚ ᱱᱚᱰᱮ ᱜᱮ ᱟᱵᱚ ᱯᱚᱨᱤᱵᱚᱨᱛᱚᱱ ᱟᱹᱜᱩᱛᱮ ᱦᱩᱭ ᱟᱵᱚᱣᱟ᱾ ᱟᱨ ᱡᱩᱫᱤ ᱯᱚᱨᱤᱵᱚᱨᱛᱚᱱ ᱵᱟᱵᱚ ᱟᱹᱜᱩᱭᱟ, ᱤᱱᱟᱹᱠᱷᱟᱱ 10% ᱦᱚᱲ ᱡᱟᱦᱟᱸᱭ ᱥᱚᱢᱟᱡᱽ ᱜᱚᱜᱚᱡ ᱠᱟᱹᱢᱤ ᱨᱮ ᱢᱮᱱᱟᱜ ᱠᱚᱣᱟ, ᱥᱤᱵᱩ ᱥᱚᱨᱮᱱ, ᱦᱮᱢᱟᱱᱛ ᱥᱚᱨᱮᱱ ᱞᱮᱠᱟᱱ ᱠᱚ, ᱢᱟᱹᱡᱷᱤ ᱯᱟᱨᱜᱟᱱᱟ ᱢᱟᱦᱟᱞ, ᱟᱥᱮᱠᱟ ᱟᱨ ᱪᱮᱫ ᱪᱮᱫ ᱧᱩᱛᱩᱢᱟᱱ ᱥᱚᱝᱜᱚᱴᱷᱚᱱ ᱠᱚ, ᱱᱩᱠᱩ ᱟᱵᱚ ᱠᱚ ᱜᱚᱡ ᱠᱚᱣᱟ᱾ ᱟᱠᱚᱣᱟᱜ ᱥᱣᱟᱨᱛᱷ ᱞᱟᱹᱜᱤᱫ, ᱟᱠᱚᱣᱟᱜ ᱞᱟᱡ ᱟᱨ ᱯᱚᱨᱤᱵᱟᱨ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱟᱨ ᱢᱟᱨᱟᱝ ᱵᱩᱨᱩ ᱵᱟᱧᱪᱟᱣ ᱞᱟᱹᱜᱤᱫ ᱫᱚ ᱵᱟᱝ ᱜᱮ᱾ ᱛᱚ ᱚᱱᱟ ᱢᱮᱱᱛᱮ ᱟᱵᱚ ᱱᱤᱛ ᱛᱤᱸᱜᱩ ᱠᱮᱴᱮᱡ ᱦᱩᱭᱩᱜᱼᱟ, ᱥᱤᱧ ᱧᱤᱫᱟᱹ ᱠᱟᱹᱢᱤ ᱦᱩᱭᱩᱜᱼᱟ, ᱠᱟᱹᱢᱤ ᱫᱟᱲᱮᱭᱟᱜᱼᱟ ᱵᱚ᱾ ᱚᱱᱟ ᱨᱮᱭᱟᱜ ᱤᱧ ᱯᱨᱳᱜᱨᱟᱢ ᱠᱟᱹᱢᱤ ᱦᱚᱨᱟ ᱱᱚᱣᱟᱧ ᱵᱮᱱᱟᱣ ᱟᱠᱟᱫ, ᱞᱟᱹᱭ ᱟᱯᱮ ᱠᱟᱱᱟ ᱮᱦᱚᱵ ᱨᱮ᱾ ᱛᱮᱦᱮᱧ ᱥᱚᱯᱚᱛ ᱵᱚ ᱦᱟᱛᱟᱣ ᱠᱮᱜᱼᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ᱾ ᱟᱨ ᱱᱚᱣᱟ ᱵᱟᱧᱪᱟᱣ ᱞᱟᱹᱜᱤᱫ ᱦᱚᱲ ᱜᱚᱜᱚᱡ ᱪᱮ ᱢᱟᱭᱟᱝ ᱞᱤᱸᱜᱤ ᱪᱮ ᱟᱜᱼᱥᱟᱨ ᱪᱟᱞᱟᱣ, ᱱᱚᱣᱟ ᱠᱚᱫᱚ ᱵᱟᱭ ᱞᱟᱹᱠᱛᱤᱜᱼᱟ᱾ ᱞᱟᱹᱠᱛᱤᱜᱼᱟ ᱡᱩᱢᱤᱫ ᱵᱮᱱᱟᱣ, ᱞᱟᱹᱠᱛᱤᱜᱼᱟ ᱟᱹᱛᱩ ᱟᱹᱛᱩ ᱨᱮᱱ ᱦᱚᱲ ᱡᱟᱜᱣᱟᱨ᱾ ᱟᱫᱚ ᱟᱵᱚ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱥᱟᱛ ᱨᱟᱡᱽ ᱨᱮᱵᱚ ᱠᱟᱹᱢᱤ ᱠᱟᱱᱟ, 400 ᱜᱟᱱ ᱵᱞᱚᱠ ᱨᱮᱵᱚ ᱠᱟᱹᱢᱤ ᱠᱟᱱᱟ᱾ ᱛᱚ ᱯᱨᱚᱛᱮᱠ ᱵᱞᱚᱠ ᱨᱮᱭᱟᱜ ᱢᱚᱬᱮ ᱜᱚᱴᱮᱡ ᱟᱹᱛᱩ ᱜᱮᱵᱚ ᱥᱟᱵᱟ ᱢᱟᱲᱟᱝ᱾ ᱯᱨᱚᱛᱮᱠ ᱵᱞᱚᱠ ᱨᱮᱭᱟᱜ ᱯᱟᱸᱪ ᱟᱹᱛᱩ, ᱥᱟᱱᱛᱟᱞ ᱟᱹᱫᱤᱵᱟᱹᱥᱤ ᱟᱹᱛᱩ ᱢᱟᱲᱟᱝ ᱵᱚ ᱥᱟᱵᱟ᱾ ᱟᱨ ᱚᱱᱟ ᱟᱹᱛᱩ ᱨᱮ ᱟᱦᱟᱨ ᱨᱮ ᱦᱟᱹᱠᱩ ᱠᱚ ᱥᱟᱵ ᱠᱚ ᱢᱟᱲᱟᱝ ᱫᱟᱜ ᱠᱚ ᱞᱮᱣᱰᱷᱟᱭ ᱞᱮᱠᱟ ᱡᱟᱞᱟᱢ ᱪᱟᱯᱟᱫ ᱢᱟᱲᱟᱝ ᱚᱱᱟ ᱢᱚᱬᱮ ᱜᱚᱴᱮᱡ ᱟᱹᱛᱩ ᱛᱮᱦᱮᱧ ᱠᱷᱚᱱ ᱞᱮᱣᱰᱷᱟᱭᱟᱵᱚ᱾ ᱚᱠᱟ ᱚᱠᱟ ᱟᱹᱛᱩ ᱨᱮ ᱟᱵᱚ ᱛᱮᱦᱮᱧ ᱦᱚᱲ ᱯᱮ ᱦᱮᱡ ᱟᱠᱟᱱᱟ, ᱚᱱᱟ ᱟᱹᱛᱩ ᱥᱩᱨ ᱥᱩᱨ ᱨᱮᱭᱟᱜ ᱢᱚᱬᱮ ᱜᱚᱴᱮᱡ ᱟᱹᱛᱩ, ᱢᱚᱬᱮ ᱜᱚᱴᱮᱡ ᱟᱹᱛᱩ ᱵᱚ ᱞᱮᱣᱰᱷᱟ ᱞᱮᱠᱷᱟᱱ ᱚᱸᱰᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱟᱨ ᱢᱟᱨᱟᱝ ᱵᱩᱨᱩ ᱨᱮᱭᱟᱜ ᱛᱮᱛᱟᱝ ᱵᱚ ᱥᱟᱨᱥᱟᱣ ᱞᱮᱠᱷᱟᱱ ᱚᱸᱰᱮ ᱠᱷᱚᱡ 5000 ᱦᱚᱲ ᱵᱚ ᱧᱟᱢ ᱠᱚᱣᱟ᱾ ᱛᱚ ᱯᱨᱚᱛᱮᱠ ᱵᱞᱚᱠ ᱨᱮ ᱡᱩᱫᱤ 5000 ᱦᱚᱲ ᱵᱚ ᱧᱟᱢ ᱠᱚᱣᱟ, ᱛᱚ 400 ᱵᱞᱚᱠ ᱨᱮᱫᱚ 20 ᱞᱟᱠᱷ ᱦᱚᱲ ᱠᱚ ᱦᱩᱭᱩᱜᱼᱟ᱾ ᱦᱚᱲ ᱫᱚ ᱢᱮᱱᱟᱜ ᱠᱚᱜᱮᱭᱟ, ᱞᱮᱠᱤᱱ ᱥᱮᱛᱟ ᱥᱩᱠᱨᱤ ᱞᱮᱠᱟ ᱢᱮᱱᱟᱜ ᱠᱚᱣᱟ᱾ ᱱᱚᱣᱟ ᱠᱟᱛᱷᱟ ᱵᱩᱡᱷᱟᱹᱣ ᱯᱮ᱾ ᱟᱯᱮ ᱦᱚᱸ ᱟᱫᱷᱟᱱ ᱫᱚ ᱥᱮᱛᱟ ᱥᱩᱠᱨᱤ ᱞᱮᱠᱟᱱ ᱠᱚᱜᱮ, ᱦᱟᱱᱮ ᱩᱢᱩᱞ ᱨᱮᱠᱚ ᱫᱩᱲᱩᱵ ᱟᱠᱟᱱᱟ᱾ ᱱᱚᱰᱮ ᱵᱟᱠᱚ ᱦᱮᱡ ᱫᱟᱲᱮᱭᱟᱜ ᱠᱟᱱᱟ᱾ ᱠᱳᱞᱠᱟᱛᱟ ᱠᱚ ᱦᱮᱡ ᱟᱠᱟᱱᱟ ᱦᱩᱞ ᱫᱤᱵᱚᱥ ᱨᱮ ᱥᱟᱢᱤᱞᱚᱜ ᱞᱟᱹᱜᱤᱫ, ᱟᱨ ᱫᱟᱨᱮ ᱩᱢᱩᱞ ᱨᱮᱠᱚ ᱩᱠᱩ ᱟᱠᱟᱱᱟ᱾ ᱛᱚ ᱯᱩᱨᱟᱹ ᱫᱚ ᱥᱮᱛᱟ ᱥᱩᱠᱨᱤ ᱫᱚ ᱵᱟᱹᱧ ᱢᱮᱛᱟ ᱠᱚᱣᱟ, ᱞᱮᱠᱤᱱ ᱟᱫᱷᱟ ᱫᱚᱠᱚ ᱥᱮᱛᱟ ᱥᱩᱠᱨᱤ᱾ ᱟᱫᱚ ᱟᱵᱚ ᱠᱚ ᱱᱤᱛ ᱱᱚᱣᱟ ᱥᱚᱯᱚᱛ ᱛᱮᱦᱮᱧ ᱦᱟᱛᱟᱣ ᱠᱟᱛᱮ ᱥᱮᱱᱚᱜ ᱦᱩᱭ ᱟᱯᱮᱭᱟ, ᱪᱮ ᱯᱨᱚᱛᱮᱠ ᱵᱞᱚᱠ ᱨᱮ ᱢᱚᱬᱮ ᱜᱚᱴᱮᱡ ᱜᱮ ᱟᱹᱛᱩᱧ ᱢᱮᱱᱮᱜᱼᱟ, ᱢᱚᱬᱮ ᱜᱚᱴᱮᱡ ᱟᱹᱛᱩ ᱨᱮ ᱥᱮᱸᱜᱮᱞ ᱡᱩᱞ ᱞᱮᱱᱠᱷᱟᱱ ᱯᱩᱨᱟᱹ ᱵᱞᱚᱠ ᱨᱮ ᱥᱟᱨᱱᱟ ᱫᱷᱚᱨᱚᱢ ᱠᱳᱰ ᱥᱮᱸᱜᱮᱞ ᱡᱩᱞᱩᱜᱼᱟ, ᱥᱟᱱᱛᱟᱞᱤ ᱯᱟᱹᱨᱥᱤ ᱨᱮᱭᱟᱜ ᱥᱮᱸᱜᱮᱞ ᱡᱩᱞᱩᱜᱼᱟ᱾ ᱟᱵᱚᱣᱟᱜ ᱦᱟᱥᱟ ᱵᱟᱧᱪᱟᱣ, ᱥᱤᱫᱩ ᱢᱩᱨᱢᱩ, ᱵᱤᱨᱥᱟ ᱢᱩᱱᱰᱟ, CNT, SPT ᱠᱟᱹᱱᱩᱱ ᱨᱮᱭᱟᱜ ᱥᱮᱸᱜᱮᱞ ᱡᱩᱞᱩᱜᱼᱟ᱾ ᱟᱨ ᱟᱵᱚᱣᱟᱜ ᱡᱟᱹᱛᱤ ᱡᱩᱲᱩ ᱨᱮᱡ ᱨᱮᱭᱟᱜ ᱡᱟᱦᱟᱸ ᱠᱩᱲᱢᱤ ᱢᱟᱦᱛᱚ ᱠᱚ ᱠᱩᱨᱩᱢᱩᱴᱩᱭᱮᱫᱼᱟ, ᱩᱱᱠᱩ ᱠᱚ ᱛᱷᱟᱠᱟᱣ ᱜᱚᱫᱚᱜᱼᱟ᱾ ᱟᱨ ᱟᱵᱚ ᱛᱟᱞᱟᱨᱮ ᱡᱟᱦᱟᱸ ᱵᱟᱹᱲᱤᱡᱟᱜ ᱠᱚ ᱢᱮᱱᱟᱜ, ᱚᱱᱟ ᱠᱚ ᱠᱚ ᱥᱩᱫᱷᱟᱹᱨᱟ᱾ ᱛᱚ ᱯᱟᱹᱦᱤᱞᱟ ᱮᱡᱮᱱᱰᱟ ᱠᱟᱱᱟ, ᱯᱨᱚᱛᱮᱠ ᱵᱞᱚᱠ ᱨᱮ ᱢᱚᱬᱮ ᱜᱚᱴᱮᱡ ᱟᱹᱛᱩ ᱵᱚ ᱥᱮᱸᱜᱮᱞ ᱨᱟᱠᱟᱵᱟ, ᱥᱮᱸᱜᱮᱞ ᱟᱹᱛᱩ ᱵᱚ ᱵᱮᱱᱟᱣᱟ, ᱵᱮᱴᱨᱤ ᱵᱚ ᱪᱟᱨᱡᱟ᱾ ᱪᱮᱫ ᱯᱮ ᱢᱮᱱᱮᱜᱼᱟ, ᱵᱚ ᱫᱟᱲᱮᱭᱟᱜᱼᱟ ᱪᱮ ᱵᱟᱝᱟ ᱱᱚᱣᱟ ᱠᱟᱹᱢᱤ? ᱫᱟᱲᱮᱭᱟᱜᱼᱟ ᱛᱚ ᱯᱮ? ᱱᱚᱣᱟ ᱨᱩᱣᱟᱹᱲ ᱠᱟᱛᱮ ᱠᱟᱹᱢᱤ ᱯᱮ᱾ ᱡᱩᱞᱟᱭ ᱟᱨ ᱟᱜᱚᱥᱴ ᱢᱟᱹᱦᱱᱟᱹ ᱨᱮ ᱱᱚᱣᱟ ᱜᱮᱵᱚ ᱠᱟᱹᱢᱤᱭᱟ᱾ ᱞᱮᱠᱤᱱ ᱱᱚᱣᱟ ᱨᱮᱭᱟᱜ ᱢᱟᱱᱮ ᱫᱚ ᱵᱟᱝ ᱠᱟᱱᱟ ᱡᱮ ᱢᱤᱫᱴᱮᱱ ᱵᱞᱚᱠ ᱨᱮ ᱢᱚᱬᱮ ᱜᱚᱴᱮᱡ ᱟᱹᱛᱩ ᱨᱮᱜᱮ ᱵᱚ ᱠᱟᱹᱢᱤᱭᱟ᱾ ᱮᱴᱟᱜ ᱟᱹᱛᱩ ᱨᱮᱦᱚᱸ ᱵᱚ ᱠᱟᱹᱢᱤᱭᱟ, ᱞᱮᱠᱤᱱ ᱢᱚᱬᱮ ᱜᱚᱴᱮᱡ ᱟᱹᱛᱩ ᱫᱚ ᱥᱮᱸᱜᱮᱞ ᱥᱮᱱᱟ ᱵᱚ ᱵᱮᱱᱟᱣ ᱨᱟᱠᱟᱵ ᱠᱚᱣᱟ᱾ ᱯᱨᱚᱛᱮᱠ ᱟᱹᱛᱩ ᱨᱮ 1000 ᱦᱚᱲ᱾ ᱥᱮᱸᱜᱮᱞ ᱚᱵᱷᱤᱭᱟᱱ ᱪᱮᱫ ᱠᱟᱱᱟ, ᱥᱟᱞᱠᱷᱟᱱ ᱢᱩᱨᱢᱩᱣᱟᱜ ᱱᱮᱛᱟ ᱱᱤᱛᱤ ᱨᱚᱱᱱᱤᱛᱤ ᱪᱮᱫ ᱠᱟᱱᱟ, ᱱᱚᱣᱟ ᱠᱚ ᱵᱩᱡᱷᱟᱹᱣ ᱢᱟ᱾ ᱫᱚᱥᱟᱨ ᱠᱟᱹᱢᱤ ᱦᱩᱭᱩᱜ ᱠᱟᱱᱟ, ᱱᱚᱣᱟ ᱡᱩᱞᱟᱭ ᱟᱜᱚᱥᱴ ᱵᱷᱤᱛᱟᱹᱨ ᱨᱮ ᱯᱨᱚᱛᱮᱠ ᱵᱞᱚᱠ ᱨᱮ ᱟᱵᱚ ᱥᱟᱸᱜᱮ ᱛᱮ ᱥᱟᱸᱜᱮ ᱥᱴᱩᱰᱮᱱᱴ ᱠᱚ ᱥᱟᱞᱟᱜ ᱠᱚ ᱧᱟᱯᱟᱢᱟ, ᱤᱱᱴᱟᱨᱵᱷᱤᱭᱩ ᱠᱚᱣᱟ ᱵᱚ, ᱠᱚᱲᱟ ᱠᱩᱲᱤ᱾ ᱪᱟ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱯᱮ ᱞᱟᱹᱠᱛᱤᱜ ᱠᱟᱱᱟ ᱪᱮ ᱵᱟᱝᱟ, ᱥᱮᱛᱟ ᱥᱩᱠᱨᱤ ᱠᱚ? ᱪᱮ ᱚᱞ ᱯᱟᱲᱦᱟᱣ ᱠᱟᱛᱮ ᱦᱟᱥᱟ ᱞᱟ ᱫᱷᱤᱨᱤ ᱯᱚᱥᱟᱜ ᱟᱨ ᱥᱟᱦᱟᱱ ᱥᱟᱠᱟᱢ ᱫᱟᱹᱛᱟᱹᱣᱱᱤ ᱯᱮ ᱟᱹᱠᱷᱨᱤᱧᱟ, ᱨᱮᱡᱟ ᱠᱩᱞᱤ ᱯᱮ ᱵᱮᱱᱟᱜᱼᱟ, ᱵᱚᱞ ᱮᱱᱮᱡ ᱟᱠᱷᱲᱟ ᱯᱮ ᱛᱟᱦᱮᱱᱟ? ᱛᱚ ᱯᱨᱚᱛᱮᱠ ᱡᱤᱞᱟᱹ ᱨᱮ ᱢᱤᱫᱴᱮᱱ ᱴᱟᱨᱜᱮᱴ ᱵᱮᱱᱟᱜ ᱢᱟ ᱡᱮ 1000 ᱥᱴᱩᱰᱮᱱᱴ ᱵᱚ ᱤᱱᱴᱟᱨᱵᱷᱤᱭᱩ ᱠᱚᱣᱟ, ᱢᱤᱢᱤᱫ ᱥᱴᱩᱰᱮᱱᱴ ᱵᱚ ᱥᱮᱱ ᱧᱟᱯᱟᱢ ᱠᱚᱣᱟ ᱟᱨ ᱵᱚ ᱢᱮᱛᱟ ᱠᱚᱣᱟ ᱥᱤᱫᱷᱟᱹ, ᱟᱢ ᱫᱚ ᱥᱮᱛᱟ ᱥᱩᱠᱨᱤ ᱠᱟᱱᱟᱢ ᱪᱮ ᱢᱟᱱᱣᱟ ᱠᱟᱱᱟᱢ? ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱮᱢ ᱞᱟᱹᱠᱛᱤᱜᱼᱟ ᱪᱮ ᱵᱟᱝ ᱜᱮ? ᱢᱟᱨᱟᱝ ᱵᱩᱨᱩ ᱠᱚ ᱨᱮᱡ ᱠᱮᱫ ᱱᱚᱣᱟ, ᱚᱱᱟ ᱨᱮᱭᱟᱜ ᱫᱟᱭᱟ ᱫᱩᱞᱟᱹᱲ ᱩᱭᱦᱟᱹᱨ ᱵᱤᱪᱟᱹᱨ ᱢᱮᱱᱟᱜᱼᱟ ᱪᱮ ᱵᱟᱝ ᱜᱮ? ᱥᱴᱩᱰᱮᱱᱴ ᱠᱚ ᱱᱚᱝᱠᱟ ᱠᱩᱞᱤ ᱴᱷᱤᱠᱚᱜᱼᱟ ᱪᱮ ᱵᱟᱝ ᱜᱮ? ᱛᱤᱱᱟᱹᱜ ᱦᱚᱲ ᱯᱮ ᱢᱮᱱᱮᱜᱼᱟ ᱴᱷᱤᱠᱚᱜᱼᱟ? ᱢᱟᱥᱮ ᱛᱤ ᱛᱩᱞ ᱯᱮ᱾ ᱮᱠᱫᱚᱢ ᱡᱚᱨᱩᱨᱤ ᱜᱮᱭᱟ᱾ ᱱᱩᱠᱩ ᱥᱮᱛᱟ ᱥᱩᱠᱨᱤ ᱞᱮᱠᱟ ᱵᱚᱞ ᱮᱱᱮᱡ ᱨᱮᱜᱮ ᱯᱟᱛᱟ ᱫᱟᱬᱟᱱ ᱨᱮᱜᱮ ᱢᱮᱱᱟᱜ ᱠᱚᱣᱟ᱾ ᱟᱨ ᱚᱞ ᱯᱟᱲᱦᱟᱣ ᱠᱟᱛᱮ ᱱᱚᱠᱨᱤ ᱢᱟ ᱱᱟᱦᱟᱜ ᱵᱟᱠᱚ ᱧᱟᱢ ᱜᱮᱭᱟ᱾ ᱛᱮᱥᱟᱨ, ᱚᱱᱠᱟᱜᱮ ᱟᱵᱚ ᱢᱚᱦᱤᱞᱟ ᱠᱚᱦᱚᱸ ᱯᱨᱚᱛᱮᱠ ᱡᱤᱞᱟ ᱨᱮ 1000 ᱢᱚᱦᱤᱞᱟ ᱠᱚ ᱟᱵᱚ ᱵᱚ ᱤᱱᱴᱟᱨᱵᱷᱤᱭᱩ ᱠᱚᱣᱟ᱾ ᱩᱱᱠᱩᱣᱟᱜ ᱧᱩᱛᱩᱢ, ᱟᱹᱛᱩ, ᱯᱷᱳᱱ ᱱᱚᱢᱵᱚᱨ ᱚᱞ ᱟᱛᱮ, ᱟᱨ ᱢᱚᱦᱤᱞᱟ ᱠᱚᱦᱚᱸ ᱵᱚ ᱢᱮᱛᱟ ᱠᱚᱣᱟ, ᱱᱚᱣᱟ ᱜᱩᱡᱩᱜ ᱠᱟᱱ ᱥᱚᱢᱟᱡᱽ, ᱟᱫᱚᱜ ᱠᱟᱱ ᱥᱚᱢᱟᱡᱽ ᱟᱵᱚ ᱵᱟᱧᱪᱟᱣ ᱞᱟᱹᱜᱤᱫ ᱟᱯᱮ ᱯᱮ ᱜᱚᱲᱚᱜᱼᱟ ᱪᱮ ᱵᱟᱝ? ᱪᱮ ᱱᱚᱝᱠᱟ ᱜᱮ ᱵᱩᱞ ᱢᱟᱛᱟᱞ ᱦᱚᱲ ᱠᱚᱣᱟᱜ ᱥᱚᱢᱟᱡᱽ ᱨᱮ ᱛᱟᱦᱮᱱ ᱥᱟᱱᱟ ᱯᱮ ᱠᱟᱱᱟ? ᱰᱟᱹᱱ ᱯᱮᱭᱟ ᱠᱚ, ᱠᱟᱨᱟᱡ ᱯᱮᱭᱟ ᱠᱚ, ᱜᱚᱡ ᱯᱮᱭᱟ ᱠᱚ᱾ ᱱᱚᱣᱟ ᱠᱷᱚᱡ ᱟᱡᱟᱫᱤ ᱵᱚ ᱦᱟᱥᱤᱞᱟ ᱪᱮ ᱵᱟᱝ ᱜᱮ? ᱟᱵᱚ ᱢᱚᱦᱤᱞᱟ ᱠᱚᱦᱚᱸ ᱵᱚ ᱤᱱᱴᱟᱨᱵᱷᱤᱭᱩ ᱠᱚᱣᱟ᱾ ᱴᱷᱤᱠ ᱜᱮᱭᱟ? ᱤᱱᱟᱹ ᱛᱟᱭᱚᱢ ᱟᱵᱚ ᱪᱟᱹᱠᱨᱤ ᱡᱤᱵᱤ ᱠᱚᱦᱚᱸ ᱵᱚ ᱤᱱᱴᱟᱨᱵᱷᱤᱭᱩ ᱠᱚᱣᱟ, ᱢᱤᱫᱴᱟᱝ ᱡᱤᱞᱟᱹ ᱨᱮ ᱠᱚᱢ ᱥᱮ ᱠᱚᱢ 1000 ᱪᱟᱹᱠᱨᱤ ᱡᱤᱵᱤ ᱠᱚᱦᱚᱸ ᱵᱚ ᱠᱩᱞᱤ ᱠᱚᱣᱟ ᱥᱤᱫᱷᱟᱹ ᱥᱤᱫᱷᱟᱹ, ᱡᱮ ᱟᱹᱫᱤᱵᱟᱹᱥᱤ ᱠᱟᱥᱴ ᱥᱟᱨᱴᱤᱯᱷᱤᱠᱮᱴ ᱛᱮ, ᱡᱟᱹᱛᱤ ᱯᱨᱚᱢᱟᱱ ᱯᱚᱛᱨᱚ ᱛᱮᱜᱮ ᱯᱮ ᱚᱞ ᱯᱟᱲᱦᱟᱣ ᱟᱠᱟᱱᱟ, ᱚᱱᱟ ᱡᱟᱹᱛᱤ ᱯᱨᱚᱢᱟᱱ ᱯᱚᱛᱨᱚ ᱛᱮᱜᱮ ᱱᱚᱠᱨᱤ ᱯᱮ ᱧᱟᱢ ᱟᱠᱟᱫ᱾ ᱛᱮᱦᱮᱧ ᱟᱹᱫᱤᱵᱟᱹᱥᱤ ᱥᱚᱢᱟᱡᱽ ᱮ ᱜᱩᱡᱩᱜ ᱠᱟᱱᱟ, ᱡᱟᱦᱟᱸᱭ ᱥᱚᱢᱟᱡᱟᱜ ᱥᱟᱨᱴᱤᱯᱷᱤᱠᱮᱴ ᱛᱮᱯᱮ ᱪᱟᱹᱠᱨᱤ ᱠᱟᱱᱟ, ᱛᱚ ᱩᱱᱤ ᱥᱚᱢᱟᱡᱽ ᱟᱯᱮ ᱯᱮ ᱜᱚᱲᱚᱣᱟᱭᱟ ᱪᱮ ᱵᱟᱝᱜᱮ? ᱪᱮ ᱟᱯᱮ ᱫᱚ ᱥᱟᱹᱨᱤᱜᱮ ᱥᱮᱛᱟ ᱥᱩᱠᱨᱤ ᱠᱟᱱᱟ ᱯᱮ, ᱟᱯᱮᱭᱟᱜ ᱫᱚ ᱞᱟᱡ ᱟᱨ ᱯᱚᱨᱤᱵᱟᱨ ᱜᱮ ᱢᱮᱱᱟᱜᱼᱟ, ᱥᱚᱢᱟᱡᱽ ᱫᱚ ᱵᱟᱹᱱᱩᱜᱼᱟ? ᱱᱚᱝᱠᱟ ᱵᱚ ᱠᱩᱞᱤ ᱫᱟᱲᱮᱭᱟᱠᱚᱣᱟ ᱪᱮ ᱵᱟᱝᱜᱮ? ᱪᱮ ᱯᱟᱪᱮᱫ ᱯᱮ ᱵᱚᱛᱚᱨᱚᱜᱼᱟ ᱠᱩᱞᱤ ᱞᱟᱹᱜᱤᱫ? ᱯᱟᱧᱡᱟᱵᱽ ᱨᱮᱭᱟᱜ ᱠᱟᱛᱷᱟ ᱢᱤᱫᱴᱟᱝ ᱤᱧ ᱞᱟᱹᱭ ᱟᱯᱮᱭᱟ᱾ ᱯᱟᱧᱡᱟᱵᱽ ᱨᱮ ᱡᱚᱠᱷᱚᱱ ᱠᱷᱟᱞᱤᱥᱛᱟᱱ ᱟᱱᱫᱳᱞᱚᱱ ᱠᱚ ᱮᱦᱚᱵ ᱞᱟᱜᱼᱟ, ᱠᱷᱟᱞᱤᱥᱛᱟᱱ ᱟᱱᱫᱳᱞᱚᱱ ᱢᱟᱱᱮ ᱯᱟᱧᱡᱟᱵᱽ ᱫᱚ ᱮᱴᱟᱜ ᱫᱤᱥᱚᱢ ᱵᱮᱱᱟᱜ ᱢᱟ, ᱠᱷᱟᱞᱤᱥᱛᱟᱱ ᱫᱤᱥᱚᱢ᱾ ᱛᱚ ᱯᱟᱧᱡᱟᱵᱤ ᱪᱟᱹᱠᱨᱤ ᱡᱤᱵᱤ ᱠᱤᱥᱟᱹᱬ ᱦᱚᱲ ᱠᱚ ᱢᱮᱛᱟ ᱠᱚᱣᱟ, ᱟᱯᱮ ᱴᱟᱠᱟ ᱯᱩᱭᱥᱟᱹ ᱛᱮ ᱜᱚᱲᱚᱜ ᱯᱮ᱾ ᱡᱟᱦᱟᱸᱭ ᱵᱟᱠᱚ ᱜᱚᱲᱚᱜ ᱠᱟᱱ ᱛᱟᱦᱮᱸᱫ, ᱧᱤᱫᱟᱹ ᱥᱮᱱ ᱠᱟᱛᱮ ᱩᱱᱠᱩᱣᱟᱜ ᱚᱲᱟᱜ ᱠᱚ ᱟᱛᱟᱨ ᱠᱮᱜᱼᱟ, ᱜᱟᱹᱰᱤ ᱜᱷᱚᱲᱟ ᱠᱚ ᱟᱛᱟᱨ ᱠᱮᱜᱼᱟ, ᱛᱟᱭᱚᱢ ᱯᱩᱭᱥᱟᱹ ᱮᱢᱚᱜ ᱠᱚ ᱮᱦᱚᱵ ᱠᱮᱜᱼᱟ᱾ ᱛᱚ ᱠᱷᱟᱞᱤᱥᱛᱟᱱ ᱟᱱᱫᱳᱞᱚᱱ ᱞᱮᱠᱟ ᱟᱵᱚ ᱦᱚᱸ ᱟᱱᱫᱳᱞᱚᱱ ᱫᱚᱨᱠᱟᱨ ᱪᱮ ᱵᱟᱝ ᱜᱮ? ᱚᱱᱟ ᱤᱥᱟᱨᱟ ᱛᱤᱧ ᱞᱟᱹᱭᱟᱫ ᱯᱮᱭᱟ᱾ ᱵᱟᱠᱷᱟᱱ ᱱᱩᱠᱩ ᱥᱮᱛᱟ ᱥᱩᱠᱨᱤ ᱫᱚ ᱱᱚᱠᱨᱤ ᱠᱟᱱᱟ ᱠᱚ, ᱢᱟᱹᱦᱱᱟᱹ ᱨᱮ 50,000 ᱠᱷᱚᱱ ᱰᱷᱮᱨ ᱴᱟᱠᱟ ᱠᱚ ᱧᱟᱢᱟ, ᱟᱨ ᱢᱟᱹᱦᱱᱟᱹ ᱨᱮ 5,000, 10,000 ᱨᱮᱭᱟᱜ ᱯᱟᱹᱣᱨᱟᱹ ᱠᱚ ᱧᱩᱭᱟ᱾ ᱧᱩᱭᱟ ᱪᱮ ᱠᱚ ᱵᱟᱝ ᱜᱮ? ᱟᱫᱚ ᱱᱩᱠᱩ ᱫᱚ ᱡᱮᱨᱮᱫ ᱠᱚ ᱫᱚᱨᱠᱟᱨ, ᱵᱟᱠᱷᱟᱱ ᱟᱵᱚᱣᱟᱜ ᱥᱚᱢᱟᱡᱽ ᱜᱩᱡᱩᱜᱼᱟ᱾ ᱥᱚᱢᱟᱡᱟᱜ ᱥᱟᱨᱴᱤᱯᱷᱤᱠᱮᱴ ᱛᱮᱠᱚ ᱱᱚᱠᱨᱤ ᱠᱟᱱᱟ, ᱟᱨ ᱥᱚᱢᱟᱡᱽ ᱮ ᱜᱩᱡᱩᱜ ᱠᱟᱱᱟ᱾ ᱟᱨ ᱥᱟᱞᱠᱷᱟᱱ ᱢᱩᱨᱢᱩ ᱧᱮᱞᱛᱮ, ᱥᱮᱸᱜᱮᱞ ᱚᱵᱷᱤᱭᱟᱱ ᱧᱮᱞ ᱛᱮᱠᱚ ᱞᱟᱸᱫᱟ ᱵᱟᱲᱟᱭᱟ᱾ ᱟᱫᱚ ᱯᱮ ᱥᱚᱥᱚ ᱞᱮᱠᱚ ᱠᱷᱟᱱ ᱠᱚ ᱥᱚᱡᱷᱮᱜᱼᱟ, ᱴᱷᱤᱠ ᱜᱮᱭᱟ? ᱟᱨ 4 ᱱᱚᱢᱵᱚᱨ ᱨᱮᱵᱚ ᱤᱱᱴᱟᱨᱵᱷᱤᱭᱩ ᱠᱚᱣᱟ ᱥᱚᱝᱜᱚᱴᱷᱚᱱ ᱠᱚ᱾ ᱯᱨᱚᱛᱮᱠ ᱡᱤᱞᱟᱹ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ, ᱩᱱᱠᱩ ᱥᱟᱞᱟᱜ ᱧᱟᱯᱟᱢ ᱫᱚᱨᱠᱟᱨ᱾ ᱟᱨ ᱧᱟᱯᱟᱢ ᱠᱟᱛᱮ ᱩᱱᱠᱩ ᱦᱚᱸᱵᱚ ᱠᱩᱞᱤ ᱠᱚᱣᱟ, ᱪᱮᱫ ᱞᱟᱹᱜᱤᱫ ᱥᱚᱝᱜᱚᱴᱷᱚᱱ ᱫᱚᱯᱮ ᱵᱮᱱᱟᱣ ᱟᱠᱟᱫ? ᱮᱱᱮᱡ ᱥᱮᱨᱮᱧ, ᱡᱚᱢ ᱧᱩ, ᱨᱟᱹᱥᱠᱟᱹ ᱨᱚᱢᱚᱡᱽ ᱞᱟᱹᱜᱤᱫ, ᱪᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱞᱟᱹᱜᱤᱫ, ᱢᱟᱨᱟᱝ ᱵᱩᱨᱩ ᱵᱟᱧᱪᱟᱣ ᱞᱟᱹᱜᱤᱫ, ᱟᱹᱫᱤᱵᱟᱹᱥᱤ ᱵᱟᱧᱪᱟᱣ ᱞᱟᱹᱜᱤᱫ? ᱡᱩᱫᱤ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱯᱮ ᱠᱟᱹᱢᱤ ᱠᱟᱱᱟ, ᱤᱱᱟᱹ ᱠᱷᱟᱱ ᱪᱮᱫ ᱯᱮ ᱠᱟᱹᱢᱤ ᱠᱟᱱᱟ? ᱟᱞᱮ ᱟᱯᱮ ᱞᱮ ᱜᱚᱲᱚ ᱟᱯᱮᱭᱟ, ᱟᱨ ᱵᱟᱝᱠᱷᱟᱱ ᱟᱯᱮ ᱟᱞᱮ ᱜᱚᱲᱚ ᱟᱞᱮ ᱯᱮ᱾ ᱟᱨ ᱵᱟᱝᱠᱷᱟᱱ ᱡᱩᱫᱤ ᱥᱟᱞᱠᱷᱟᱱ ᱢᱩᱨᱢᱩ ᱵᱟᱹᱲᱤᱡ ᱮ ᱠᱟᱹᱢᱤ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱵᱟᱹᱲᱤᱡ ᱮ ᱠᱟᱹᱢᱤ ᱠᱟᱱᱟ, ᱮᱱᱠᱷᱟᱱ ᱞᱟᱹᱭ ᱯᱮ ᱪᱮᱫ ᱞᱮᱠᱟ ᱛᱮᱵᱚ ᱠᱟᱹᱢᱤᱭᱟ᱾ ᱱᱚᱝᱠᱟ ᱥᱚᱝᱜᱚᱴᱷᱚᱱ ᱠᱚᱦᱚᱸ ᱠᱩᱞᱤ ᱦᱩᱭᱩᱜᱼᱟ, ᱴᱷᱤᱠᱚᱜᱼᱟ ᱪᱮ ᱵᱟᱝ ᱜᱮ? ᱠᱟᱨᱚᱱ ᱡᱮᱛᱮ ᱡᱤᱞᱟᱹ ᱨᱮᱜᱮ ᱱᱩᱠᱩ ᱟᱹᱫᱤᱵᱟᱹᱥᱤ ᱥᱚᱢᱟᱡᱽ ᱜᱚᱜᱚᱡ ᱥᱚᱝᱜᱚᱴᱷᱚᱱ ᱦᱩᱰᱤᱧ ᱢᱟᱨᱟᱝ ᱢᱮᱱᱟᱜ ᱠᱚᱣᱟ᱾ ᱚᱠᱚᱭ ᱫᱚ ᱰᱨᱟᱢᱟ ᱥᱚᱝᱜᱚᱴᱷᱚᱱ, ᱚᱠᱚᱭ ᱫᱚ ᱵᱚᱞ ᱢᱮᱪ ᱥᱚᱝᱜᱚᱴᱷᱚᱱ, ᱚᱠᱚᱭ ᱯᱟᱛᱟ ᱥᱚᱝᱜᱚᱴᱷᱚᱱ, ᱟᱨ ᱚᱠᱚᱭ ᱫᱚ ᱦᱟᱺᱰᱤ ᱯᱟᱹᱣᱨᱟᱹ ᱯᱨᱟᱭᱤᱡᱽ ᱡᱚᱢ ᱥᱚᱝᱜᱚᱴᱷᱚᱱ᱾ ᱱᱩᱠᱩ ᱠᱚᱫᱚ ᱥᱚᱢᱟᱡᱽ ᱥᱟᱞᱟᱜ ᱠᱳᱱᱳ ᱞᱮᱱᱟ ᱫᱮᱱᱟ ᱵᱟᱹᱱᱩᱜᱼᱟ᱾ ᱟᱨ ᱦᱩᱰᱤᱧ ᱦᱩᱰᱤᱧ ᱥᱚᱝᱜᱚᱴᱷᱚᱱ ᱛᱮᱫᱚ ᱢᱟᱨᱟᱝ ᱡᱩᱲᱩ, ᱥᱟᱨᱱᱟ ᱫᱷᱚᱨᱚᱢ ᱠᱳᱰ ᱨᱮᱭᱟᱜ ᱡᱩᱲᱩ, ᱪᱮ ᱟᱥᱟᱢ ᱨᱮᱱ ᱟᱹᱫᱤᱵᱟᱹᱥᱤ ᱠᱚᱣᱟᱜ ST ᱡᱩᱲᱩ, ᱪᱮ ᱥᱟᱱᱛᱟᱞᱤ ᱨᱟᱡᱽᱵᱷᱟᱥᱟ ᱡᱩᱲᱩ, ᱪᱮ ᱱᱩᱠᱩ ᱢᱟᱦᱟᱛᱚ ᱠᱚ ST ᱵᱟᱝ ᱵᱚ ᱵᱮᱱᱟᱣ ᱦᱚᱪᱚ ᱟᱠᱚ ᱡᱩᱲᱩ, ᱱᱚᱣᱟ ᱠᱚ ᱵᱟᱧᱪᱟᱣ ᱫᱚ ᱢᱩᱥᱠᱤᱞ ᱜᱮᱭᱟ᱾ ᱢᱟᱨᱟᱝ ᱵᱩᱨᱩ ᱵᱟᱧᱪᱟᱣ ᱥᱟᱱᱟᱭᱮᱫ ᱠᱚᱣᱟ, ᱤᱱᱟᱹᱠᱷᱟᱱ ᱢᱟᱨᱟᱝ ᱡᱩᱢᱤᱫ ᱞᱟᱹᱠᱛᱤᱜᱼᱟ᱾ ᱱᱚᱣᱟ ᱵᱞᱚᱠ ᱞᱮᱵᱮᱞ, ᱡᱤᱞᱟᱹ ᱞᱮᱵᱮᱞ ᱥᱚᱝᱜᱚᱴᱷᱚᱱ ᱠᱚᱛᱮ ᱫᱚ ᱵᱟᱭ ᱦᱩᱭᱩᱜᱼᱟ᱾ ᱟᱫᱚ ᱱᱚᱜᱼᱚᱭ ᱟᱯᱮ ᱠᱟᱹᱢᱤᱧ ᱞᱟᱹᱭᱟᱫ ᱯᱮᱭᱟ, ᱡᱮ ᱛᱮᱦᱮᱧ ᱠᱷᱚᱱ ᱜᱮ ᱟᱵᱚ ᱡᱩᱞᱟᱭ ᱟᱨ ᱟᱜᱚᱥᱴ ᱨᱮ ᱯᱨᱚᱛᱮᱠ ᱵᱞᱚᱠ ᱨᱮ ᱢᱚᱬᱮ ᱜᱚᱴᱮᱡ ᱟᱹᱛᱩ ᱫᱚ ᱯᱩᱨᱟᱹ ᱵᱚ ᱥᱮᱸᱜᱮᱞᱟ᱾ ᱟᱨ ᱡᱤᱞᱟᱹ ᱨᱮ 1000 ᱥᱴᱩᱰᱮᱱᱴ, 1000 ᱢᱚᱦᱤᱞᱟ, 1000 ᱪᱟᱹᱠᱨᱤᱡᱤᱵᱤ ᱟᱨ ᱡᱮᱛᱮ ᱟᱹᱫᱤᱵᱟᱹᱥᱤ ᱥᱚᱝᱜᱚᱴᱷᱚᱱ ᱥᱟᱞᱟᱜ ᱵᱚ ᱥᱚᱢᱯᱚᱨᱠᱟ᱾ ᱟᱨ ᱩᱱᱠᱩ ᱥᱟᱞᱟᱜ ᱵᱚ ᱜᱟᱞᱢᱟᱨᱟᱣᱟ ᱱᱮᱭᱟᱢ ᱟᱠᱟᱨ ᱛᱮᱫᱚ ᱵᱟᱝᱟ, ᱥᱟᱹᱜᱟᱹᱭ ᱛᱚᱞ ᱠᱟᱛᱮ ᱜᱮ, ᱫᱩᱞᱟᱹᱲ ᱛᱮᱜᱮ᱾ ᱠᱟᱨᱚᱱ ᱡᱮᱛᱮ ᱵᱚ ᱟᱹᱫᱤᱵᱟᱹᱥᱤ ᱠᱟᱱᱟ ᱟᱨ ᱡᱮᱛᱮ ᱜᱮ ᱵᱷᱩᱜᱟᱹᱜ ᱰᱷᱚᱸᱜᱟ ᱨᱮᱵᱚ ᱫᱩᱲᱩᱵ ᱟᱠᱟᱱᱟ᱾ ᱟᱫᱚ ᱵᱷᱩᱜᱟᱹᱜ ᱜᱮᱭᱟ ᱰᱷᱚᱸᱜᱟ, ᱤᱱᱟᱹᱠᱷᱟᱱ ᱰᱩᱵᱩᱡᱚᱜ ᱜᱮᱭᱟ᱾ ᱩᱱᱠᱩ ᱵᱮᱢᱟᱱ ᱦᱚᱸᱠᱚ ᱰᱩᱵᱩᱡᱚᱜᱼᱟ᱾ ᱟᱫᱚ ᱩᱱᱠᱩ ᱵᱮᱢᱟᱱ ᱠᱟᱨᱚᱱ ᱛᱮ ᱟᱵᱚ ᱡᱮᱛᱮ ᱵᱚ ᱰᱩᱵᱩᱡᱚᱜᱼᱟ᱾ ᱟᱨ 80% ᱫᱚ ᱥᱮᱛᱟ ᱥᱩᱠᱨᱤ ᱞᱮᱠᱟᱜᱮ ᱡᱚᱢ ᱯᱤᱪᱷᱮ ᱨᱮᱜᱮ ᱢᱮᱱᱟᱜ ᱠᱚᱣᱟ᱾ ᱟᱫᱚ ᱩᱱᱠᱩ ᱛᱟᱞᱟ ᱨᱮᱦᱚᱸ ᱱᱚᱣᱟ ᱟᱠᱟᱨ ᱛᱮᱜᱮ ᱵᱚ ᱵᱚᱞᱚᱱᱟ᱾ ᱯᱨᱚᱛᱮᱠ ᱟᱹᱛᱩ ᱨᱮ ᱥᱴᱩᱰᱮᱱᱴ ᱦᱚᱸ ᱢᱮᱱᱟᱜ ᱠᱚᱣᱟ, ᱢᱚᱦᱤᱞᱟ ᱦᱚᱸ, ᱪᱟᱹᱠᱨᱤᱡᱤᱵᱤ ᱦᱚᱸ, ᱥᱚᱝᱜᱚᱴᱷᱚᱱ ᱣᱟᱞᱟ ᱦᱚᱸ᱾ ᱟᱫᱚ ᱢᱚᱬᱮ ᱜᱚᱴᱮᱡ ᱟᱹᱛᱩ ᱵᱮᱥ ᱞᱮᱠᱟ ᱵᱚ ᱥᱮᱸᱜᱮᱞ ᱞᱮᱠᱷᱟᱱ, ᱵᱮᱥ ᱞᱮᱠᱟ ᱵᱮᱴᱨᱤ ᱵᱚ ᱪᱟᱨᱡᱽ ᱞᱮᱠᱷᱟᱱ, ᱡᱮᱛᱮ ᱥᱮᱠᱥᱚᱱ ᱟᱹᱫᱤᱵᱟᱹᱥᱤ ᱥᱚᱢᱟᱡᱽ ᱨᱤᱱ ᱠᱚ ᱚᱱᱟ ᱨᱮᱠᱚ ᱥᱮᱞᱮᱫᱚᱜᱼᱟ᱾ ᱟᱨ ᱛᱮᱦᱮᱧ ᱟᱵᱚᱣᱟᱜ ᱱᱚᱣᱟ ᱢᱚᱧᱪᱚ ᱠᱷᱚᱱ ᱩᱨᱟᱣ ᱵᱚᱭᱦᱟ ᱢᱤᱫ ᱦᱚᱲᱮ ᱵᱷᱟᱥᱚᱱ ᱠᱮᱜᱼᱟ, ᱢᱩᱱᱰᱟ ᱵᱚᱭᱦᱟ ᱢᱤᱫ ᱦᱚᱲ, ᱞᱚᱦᱨᱟ ᱢᱤᱫ ᱦᱚᱲ, ᱦᱳ ᱵᱚᱭᱦᱟ ᱦᱚᱸ ᱢᱤᱫ ᱦᱚᱲᱮ ᱵᱷᱟᱥᱚᱱ ᱠᱮᱜᱼᱟ᱾ ᱛᱚ ᱡᱮᱛᱮ ᱟᱹᱫᱤᱵᱟᱹᱥᱤ ᱦᱚᱸ ᱟᱵᱚ ᱡᱩᱢᱤᱫ ᱨᱮᱭᱟᱜ ᱠᱩᱨᱩᱢᱩᱴᱩ ᱨᱮ ᱢᱮᱱᱟᱜ ᱵᱚᱣᱟ, ᱞᱮᱠᱤᱱ ᱥᱟᱱᱛᱟᱞ ᱵᱚ ᱥᱟᱸᱜᱮᱭᱟ᱾ ᱛᱚ ᱟᱵᱚ ᱵᱚ ᱡᱩᱢᱤᱫ ᱞᱮᱱᱠᱷᱟᱱ ᱵᱟᱹᱠᱤ ᱢᱩᱱᱰᱟ, ᱩᱨᱟᱣ, ᱦᱳ, ᱵᱷᱩᱢᱤᱡᱽ, ᱠᱷᱟᱲᱤᱭᱟ, ᱯᱟᱦᱟᱲᱤᱭᱟ ᱩᱱᱠᱩ ᱟᱵᱚ ᱥᱟᱞᱟᱜ ᱜᱮᱠᱚ ᱜᱟᱛᱮᱜᱼᱟ, ᱩᱱᱠᱩ ᱴᱷᱮᱱ ᱫᱚᱥᱟᱨ ᱩᱯᱟᱹᱭ ᱵᱟᱹᱱᱩᱜ᱾ ᱛᱚ ᱱᱚᱣᱟ ᱦᱩᱭᱱᱟ ᱯᱟᱹᱦᱤᱞᱟ ᱠᱟᱹᱢᱤ᱾ ᱫᱚᱥᱟᱨ ᱠᱟᱹᱢᱤ ᱫᱚ ᱠᱟᱱᱟ, ᱡᱩᱞᱟᱭ ᱟᱜᱚᱥᱴ ᱨᱮ ᱦᱚᱲ ᱵᱚ ᱡᱟᱜᱣᱟᱨ ᱠᱚᱣᱟ, ᱥᱤᱧ ᱧᱤᱫᱟᱹ ᱵᱚ ᱠᱟᱹᱢᱤᱭᱟ᱾ ᱤᱧ ᱟᱨ ᱢᱮᱰᱟᱢ ᱜᱟᱯᱟ ᱠᱷᱚᱱ ᱥᱤᱧ ᱧᱤᱫᱟᱹ ᱫᱟᱬᱟᱱ ᱞᱤᱧ ᱚᱰᱚᱠᱚᱜᱼᱟ, ᱟᱯᱮ ᱛᱟᱞᱟ ᱨᱮᱞᱤᱧ ᱥᱮᱴᱮᱨᱚᱜᱼᱟ, ᱟᱯᱮ ᱞᱤᱧ ᱴᱨᱮᱱᱤᱝ ᱯᱮᱭᱟ᱾ ᱟᱨ ᱪᱮᱫ ᱞᱤᱧ ᱴᱨᱮᱱᱤᱝ ᱯᱮᱭᱟ, ᱚᱱᱟ ᱠᱟᱛᱷᱟ ᱦᱚᱸ ᱛᱷᱚᱲᱟᱧ ᱵᱩᱡᱷᱟᱹᱣ ᱯᱮ ᱠᱟᱱᱟ᱾ ᱟᱯᱮ ᱱᱚᱣᱟ ᱛᱮᱦᱮᱧ ᱱᱚᱣᱟ ᱵᱨᱤᱜᱮᱰ ᱯᱮᱨᱮᱰ ᱢᱚᱭᱫᱟᱱ ᱨᱮ ᱴᱨᱮᱱᱤᱝ ᱠᱟᱛᱮ ᱨᱩᱣᱟᱹᱲ ᱯᱮ᱾ ᱯᱟᱹᱦᱤᱞᱟ ᱫᱚ ᱱᱚᱣᱟ ᱠᱟᱱᱟ ᱡᱮ ᱚᱠᱚᱭ ᱯᱚᱞᱤᱴᱤᱠᱟᱞ ᱯᱟᱨᱴᱤ ᱦᱚᱸ ᱟᱵᱚ ᱟᱹᱫᱤᱵᱟᱹᱥᱤ ᱫᱚ ᱵᱟᱠᱚ ᱵᱟᱧᱪᱟᱣ ᱵᱚᱣᱟ᱾ कोई राजनीतिक दल हम आदिवासियों को नहीं बचा सकते, बचाना नहीं चाहते। उनके पास आदिवासी एजेंडा नहीं है। एजेंडा होता तो भारत के संविधान में मौलिक अधिकार है, धर्म सबकी मान्यता का। तो कांग्रेस पार्टी, बीजेपी पार्टी, जो भी पार्टी है, केंद्र में या राज्य में, हम आदिवासियों को सरना धर्म कोड अभी 75 साल हो गया, दे देता, कोई नहीं देगा। तो इसीलिए किसी पार्टी विशेष पर भरोसा करना हम आदिवासियों के साथ धोखेबाजी होगा। दूसरा, भारत और दुनिया में बहुत धर्म है, हिंदू, मुसलमान, ईसाई धर्म, ये भी कोई धर्म हम आदिवासियों को मदद नहीं देगा। क्योंकि जितना धर्म गुरु है और जितना इन लोग का भगवान है, कोई भगवान नहीं बोलता है हिंदू, मुसलमान, ईसाई का कि आदिवासी एकजुट हो जाओ, अपना धर्म बचाओ, भाषा बचाओ, जमीन बचाओ, नौकरी बचाओ, इज्जत बचाओ। कोई भगवान नहीं बोलता। तो बहुत सारा आदिवासी जो ईसाई बन रहा है ना, वो आदिवासियत के बचाने के लिए नहीं बनता है, वो आदिवासी को खत्म कर रहा है, आदिवासी का जड़ से अपने को दूर करता है। हिंदू बनने वाला भी जड़ से दूर हो जाएगा, मुसलमान बनने वाला भी। तो आपको समझ लेना चाहिए, कोई भी जो बड़ा धर्म है, वो आदिवासी को बचाने के लिए नहीं, मारने के लिए है। तीसरा, बहुत जन संगठन है, आदिवासी का हो या गैर आदिवासी का जन संगठन, अर्थात जो राजनीतिक संगठन नहीं है, वो भी आदिवासी को बचाने के लिए नहीं है, क्योंकि इन जन संगठनों के पास भी आदिवासी का एजेंडा नहीं है। ᱛᱚ ᱤᱧ ᱟᱯᱮ ᱱᱚᱣᱟ ᱠᱟᱛᱷᱟᱧ ᱵᱩᱡᱷᱟᱹᱣᱮᱫ ᱯᱮᱭᱟ, ᱮᱴᱟᱜ ᱚᱠᱟ ᱯᱟᱨᱴᱤ ᱦᱚᱸ ᱵᱟᱠᱚ ᱜᱚᱲᱚ ᱫᱟᱲᱮᱭᱟᱠᱚᱣᱟ, ᱚᱠᱟ ᱫᱷᱚᱨᱚᱢ ᱠᱷᱚᱱ ᱦᱚᱸ ᱜᱚᱲᱚ ᱵᱟᱵᱚ ᱧᱟᱢᱟ, ᱚᱠᱟ ᱡᱚᱱ ᱥᱚᱝᱜᱚᱴᱷᱚᱱ ᱠᱷᱚᱱ ᱦᱚᱸ ᱜᱚᱲᱚ ᱵᱟᱵᱚ ᱧᱟᱢᱟ᱾ ᱟᱵᱚ ᱟᱹᱫᱤᱵᱟᱹᱥᱤ ᱜᱮ ᱢᱤᱫᱚᱜ ᱦᱩᱭᱩᱜᱼᱟ᱾ ᱞᱮᱠᱤᱱ ᱱᱚᱣᱟ ᱨᱮᱭᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱡᱟᱦᱟᱸ ᱵᱟᱝ ᱡᱟᱦᱟᱸ ᱯᱚᱞᱤᱴᱤᱠᱟᱞ ᱯᱟᱨᱴᱤ ᱥᱟᱞᱟᱜ ᱟᱯᱮ ᱟᱞᱚᱯᱮ ᱜᱟᱛᱮᱜᱼᱟ, ᱚᱱᱟ ᱫᱚ ᱵᱟᱹᱧ ᱢᱮᱱᱮᱫ᱾ ᱡᱮᱭᱥᱮ ᱢᱩᱥᱚᱞᱢᱟᱱ ᱠᱚ, ᱢᱩᱥᱚᱞᱢᱟᱱ ᱠᱚᱣᱟᱜ ᱯᱟᱨᱴᱤ ᱵᱟᱹᱱᱩᱜᱼᱟ, ᱞᱮᱠᱤᱱ ᱡᱟᱦᱟᱸᱭ ᱯᱟᱨᱴᱤ ᱢᱩᱥᱚᱞᱢᱟᱱᱮ ᱜᱚᱲᱚ ᱟᱭᱟ, ᱩᱱᱤ ᱯᱟᱨᱴᱤ ᱜᱮ ᱢᱩᱥᱚᱞᱢᱟᱱ ᱵᱷᱳᱴ ᱠᱚ ᱮᱢᱟᱭᱟ᱾ ᱛᱚ ᱟᱵᱚ ᱟᱹᱫᱤᱵᱟᱹᱥᱤ ᱦᱚᱸᱵᱚ ᱡᱩᱢᱤᱫ ᱞᱮᱱᱠᱷᱟᱱ ᱡᱟᱦᱟᱸᱭ ᱯᱟᱨᱴᱤ ᱜᱚᱲᱚ ᱟᱭ, ᱩᱱᱤ ᱵᱚ ᱜᱚᱲᱚ ᱟᱭᱟ᱾ ᱠᱟᱨᱚᱱ ᱡᱮᱛᱮ ᱯᱟᱨᱴᱤ ᱥᱟᱞᱟᱜ ᱱᱮᱭᱟᱣ ᱠᱟᱛᱮ ᱵᱟᱭ ᱜᱟᱱᱚᱜᱼᱟ᱾ ᱟᱨ ᱟᱹᱫᱤᱵᱟᱹᱥᱤ ᱯᱟᱨᱴᱤ ᱵᱮᱨᱮᱫ ᱦᱚᱸ ᱢᱩᱥᱠᱤᱞ ᱜᱮᱭᱟ᱾ ᱟᱹᱫᱤᱵᱟᱹᱥᱤ ᱯᱟᱨᱴᱤ ᱵᱚ ᱵᱮᱨᱮᱫ ᱞᱮᱠᱷᱟᱱ ᱟᱹᱫᱤᱵᱟᱹᱥᱤ ᱜᱮ ᱵᱷᱳᱴ ᱵᱟᱠᱚ ᱮᱢᱟ ᱵᱚᱣᱟ᱾ ᱢᱮᱱᱟᱠᱚ, ᱱᱩᱠᱩ ᱴᱷᱮᱱ ᱫᱚ ᱴᱟᱠᱟ ᱩᱱᱟᱹᱜ ᱵᱟᱹᱱᱩᱜᱼᱟ, ᱱᱩᱠᱩ ᱴᱷᱮᱱ ᱦᱮᱞᱤᱠᱚᱯᱴᱟᱨ ᱵᱟᱹᱱᱩᱜᱼᱟ, ᱱᱩᱠᱩ ᱴᱟᱠᱟ ᱵᱟᱠᱚ ᱦᱟᱹᱴᱤᱧ ᱫᱟᱲᱮᱭᱟᱜᱼᱟ, ᱩᱱᱟᱹᱜ ᱜᱟᱹᱰᱤ ᱜᱷᱚᱲᱟ ᱵᱟᱹᱱᱩᱜᱼᱟ᱾ ᱤᱱᱟᱹᱠᱷᱟᱱ ᱪᱮᱫᱟᱜ ᱵᱷᱳᱴ ᱵᱚ ᱵᱟᱹᱲᱤᱡ ᱜᱤᱰᱤ ᱠᱟᱜᱼᱟ? ᱟᱵᱚ ᱫᱚ ᱵᱤᱡᱮᱯᱤ ᱵᱟᱠᱷᱟᱱ ᱴᱤᱮᱢᱥᱤ ᱵᱟᱠᱷᱟᱱ ᱠᱚᱝᱜᱨᱮᱥ ᱵᱚ ᱮᱢᱟᱭᱟ᱾ ᱟᱨ ᱫᱤᱠᱩ ᱢᱟ ᱛᱟᱹᱦᱩ ᱵᱷᱳᱴ ᱵᱟᱭ ᱮᱢᱟᱢᱟ ᱟᱹᱫᱤᱵᱟᱹᱥᱤ ᱯᱟᱨᱴᱤ ᱠᱷᱟᱱ᱾ ᱚᱱᱟ ᱢᱮᱱᱛᱮ ᱱᱤᱛ ᱟᱵᱚ ᱥᱟᱨᱱᱟ ᱫᱷᱚᱨᱚᱢ ᱠᱳᱰ ᱞᱟᱹᱜᱤᱫ ᱱᱚᱜᱼᱚᱭ ᱱᱚᱰᱮ ᱫᱨᱚᱯᱚᱫᱤ ᱢᱩᱨᱢᱩ ᱟᱨ ᱱᱚᱨᱮᱱᱫᱨᱚ ᱢᱳᱫᱤᱭᱟᱜ ᱯᱷᱳᱴᱳ ᱵᱚ ᱞᱟᱜᱟᱣ ᱟᱠᱟᱫᱼᱟ᱾ ᱪᱮᱫᱟᱜ ᱵᱚ ᱞᱟᱜᱟᱣ ᱟᱠᱟᱫᱼᱟ? ᱡᱮ 2023 ᱨᱮ ᱟᱵᱚ ᱥᱟᱨᱱᱟ ᱫᱷᱚᱨᱚᱢ ᱠᱳᱰ ᱵᱚ ᱠᱷᱚᱡᱽ ᱠᱟᱱᱟ, ᱟᱨ 2023 ᱨᱮᱫᱚ ᱢᱟᱦᱟᱢᱟᱦᱤᱢ ᱨᱟᱥᱴᱨᱚᱯᱚᱛᱤ ᱟᱨ ᱢᱟᱱᱭᱚᱵᱚᱨ ᱯᱨᱚᱫᱷᱟᱱ ᱢᱚᱱᱛᱨᱤ ᱱᱩᱠᱤᱱ ᱜᱮᱠᱤᱱ ᱛᱟᱦᱮᱱᱟ᱾ ᱟᱫᱚ ᱟᱵᱚ ᱱᱟᱨᱟ ᱵᱚ ᱮᱢ ᱟᱠᱟᱫᱼᱟ, ᱥᱟᱨᱱᱟ ᱫᱷᱚᱨᱚᱢ ᱠᱳᱰ ᱫᱚ 2023 में, तो 2024 में आदिवासी बीजेपी को वोट देगा। ᱴᱷᱤᱠᱚᱜᱼᱟ ᱪᱮ ᱵᱟᱝ ᱜᱮ? ᱟᱨ ᱢᱤᱫ ᱫᱷᱟᱣ ᱤᱧ ᱵᱩᱡᱷᱟᱹᱣ ᱯᱮ ᱠᱟᱱᱟ, ᱵᱤᱡᱮᱯᱤ ᱯᱟᱨᱴᱤᱭᱟᱜ ᱜᱮ ᱠᱮᱱᱫᱨᱚ ᱨᱮ ᱥᱚᱨᱠᱟᱨ ᱢᱮᱱᱟᱜᱼᱟ᱾ ᱥᱟᱨᱱᱟ ᱫᱷᱚᱨᱚᱢ ᱠᱳᱰ ᱫᱚ ᱵᱤᱡᱮᱯᱤ ᱜᱮ ᱮᱢ ᱫᱟᱲᱮᱭᱟᱜᱼᱟ᱾ ᱟᱫᱚ ᱵᱤᱡᱮᱯᱤ ᱦᱚᱸ 2024 ᱞᱟᱹᱜᱤᱫ ᱵᱷᱳᱴ ᱞᱟᱹᱜᱤᱫ ᱮ ᱥᱟᱯᱲᱟᱜ ᱠᱟᱱᱟ᱾ ᱟᱫᱚ ᱟᱡ ᱫᱚ ᱵᱷᱳᱴ ᱮ ᱧᱟᱢ ᱠᱟᱱᱟ ᱟᱨ ᱟᱵᱚ ᱵᱚ ᱧᱟᱢ ᱠᱟᱱᱟ ᱥᱟᱨᱱᱟ ᱫᱷᱚᱨᱚᱢ ᱠᱳᱰ᱾ ᱟᱫᱚ ᱡᱩᱫᱤ 2023 ᱨᱮ ᱥᱟᱨᱱᱟ ᱫᱷᱚᱨᱚᱢ ᱠᱳᱰ ᱮ ᱮᱢᱟ ᱵᱚᱣᱟ, ᱤᱱᱟᱹᱠᱷᱟᱱ 2024 ᱨᱮ ᱟᱵᱚ ᱵᱷᱳᱴ ᱵᱚ ᱮᱢᱟᱭᱟ᱾ ᱱᱚᱣᱟ ᱵᱮᱥᱚᱜᱼᱟ ᱪᱮ ᱵᱟᱝ ᱜᱮ? ᱟᱨ ᱡᱩᱫᱤ 2023 ᱨᱮ ᱥᱟᱨᱱᱟ ᱫᱷᱚᱨᱚᱢ ᱠᱳᱰ ᱵᱟᱭ ᱮᱢᱟ ᱵᱚᱣᱟ, ᱤᱱᱟᱹᱠᱷᱟᱱ 2024 ᱨᱮ ᱟᱵᱚ ᱦᱚᱸ ᱵᱷᱳᱴ ᱵᱟᱵᱚ ᱮᱢᱟᱭᱟ᱾ ᱴᱷᱤᱠᱚᱜᱼᱟ ᱪᱮ ᱵᱟᱝ ᱜᱮ? ᱴᱷᱤᱠ ᱜᱮᱭᱟ᱾ ᱛᱚ ᱱᱚᱣᱟ ᱵᱨᱤᱜᱮᱰ ᱢᱚᱭᱫᱟᱱ ᱠᱷᱚᱱ ᱵᱤᱡᱮᱯᱤ ᱨᱮᱱ ᱜᱚᱭᱮᱱᱫᱟ ᱥᱤᱟᱭᱰᱤ ᱠᱚ ᱢᱮᱱᱟᱜ ᱠᱚᱣᱟ, ᱱᱟᱦᱟᱜ ᱠᱚ ᱟᱸᱡᱚᱢᱟ, तो सालखान मुर्मू जी क्या बोला? सालखान मुर्मू जी बोल रहे हैं, केंद्र की बीजेपी सरकार, भारत के हम आदिवासी को सरना धर्म कोड दो, प्रकृति धर्म है, और यदि 2023 में सरना धर्म कोड दोगे तो हम लोग 2024 में भारत के आदिवासी बीजेपी को वोट देंगे, और नहीं दोगे सरना धर्म कोड तो हम लोग भी बीजेपी बीजेपी को वोट नहीं देंगे। ठीक रहेगा ना? और जरूरत पड़ेगा तो 2024 में हम लोग कांग्रेस के साथ बात करेंगे। ठीक होगा कि नहीं? आदिवासी हम लोग ही राजनीति करेंगे, लेकिन इस बार सरना धर्म कोड के लिए करेंगे, पेट परिवार के लिए नहीं करेंगे। तो राजनीति, सब पार्टी आदिवासी को दिल से नहीं चाहता है। ये तृणमूल कांग्रेस भी बंगाल में क्या पास किया? सारी धर्म और सरना धर्म। झारखंड में हेमंत सोरेन क्या पास किया? सरना धर्म और आदिवासी धर्म। माने टीएमसी ममता बनर्जी को वोट चाहिए, सारी धर्म वाला भी वोट दो और सरना वाला भी, कोई नाराज मत रहे। तुम लोग का धर्म का हो नहीं हो, मेरा काम होना चाहिए, यही ना बात है जी। हेमंत सोरेन भी वही किया। सब लोग बोला सरना धर्म कोड पास करो, वो पास कर दिया सरना आदिवासी धर्म कोड। आदिवासी इसलिए लगा दिया कि ईसाई बना आदिवासी भी खुश रहे, वो भी वोट दे। और बिना राज्यपाल का दस्तखत के भेज दिया दिल्ली। और हेमंत सोरेन अपना कार्यकर्ता लोग के बीच में लड्डू बांट दिया, अपने भी लड्डू खाया कि ᱟᱵᱚᱣᱟᱜ ᱥᱟᱨᱱᱟ ᱫᱷᱚᱨᱚᱢ ᱫᱚ ᱯᱟᱥ ᱮᱱᱟ᱾ ᱟᱨ ᱟᱵᱷᱤ ᱵᱚᱞ ᱨᱟᱦᱟ ᱦᱟᱭ ᱞᱟᱰᱩ ᱢᱟ ᱵᱚ ᱡᱚᱢ ᱠᱮᱫ, ᱯᱟᱥ ᱢᱟ ᱟᱹᱣᱨᱤ ᱯᱟᱥᱚᱜ᱾ तो ये है हेमंत सोरेन, ठगबाज नंबर 1। तो हम लोग को सब पार्टी ठगता है, लेकिन हमको आदिवासी को होशियार होना है। धर्म वाला भी ठगता है, आदिवासी को अपना धर्म बचाना है। और जन संगठन बहुत है, सलखन मुर्मू की तरह बहुत नेता बाजार में दुकान खोला है, लेकिन सात राज कोई नहीं जाता है। सब संताल, मुंडा, उरांव, खड़िया, भूमिज, बिरहोर, हो, सबको नहीं जुटाता है और अपने अपने जगह में लोगों को बेवकूफ बनाने का काम करता है। तो हम लोग एक नया काम करना चाहते हैं। तो कल से हम लोग जुलाई और अगस्त महीना में प्रत्येक प्रखंड में चार गांव को आग की तरह जलाएंगे। ताकि चार नहीं, पांच गांव को, ताकि 5000 आदिवासी खड़ा हो जाए। और जितना जानवर की तरह खाने पीने के पीछे है, उसको भी हम लोग ठीक करेंगे। आखिर हम लोग आदमी हैं, कुत्ता को भी ट्रेनिंग देने से ठीक हो जाता है, होता है कि नहीं ट्रेनिंग? तो ये तो आदमी का बच्चा है, इसको हम लोग ट्रेनिंग करेंगे और उसको यहाँ तक ट्रेनिंग करेंगे, तुम्हारा बाल बच्चा पढ़ा लिखा है तो कुत्ता की तरह क्यों रहना चाहता है? इसको नौकरी पाने का अधिकार है। तुम्हारा धर्म है, भाषा है, आशा है, जमीन है, इज्जत है। आपको मालूम होना चाहिए कि आदिवासी का दर्जा पाने के लिए आसाम का 10,000 आदिवासी 24 नवंबर 2007 साल को आसाम का राजधानी में गया था एसटी मांगने।